ᱡᱚᱛᱚ ᱠᱚ ᱡᱚᱭ ᱢᱟᱹᱥᱤ᱾ ᱴᱷᱤᱠ ᱜᱮᱭᱟ, ᱫᱮᱞᱟ ᱵᱚᱱ ᱛᱮᱦᱮᱧ ᱵᱟᱭᱵᱮᱞ ᱠᱷᱚᱱ ᱛᱷᱚᱲᱟ ᱜᱟᱱ ᱠᱟᱛᱷᱟ ᱵᱚᱱ ᱪᱮᱫᱟ, ᱟᱨ ᱚᱱᱟ ᱞᱟᱦᱟ ᱨᱮᱵᱚᱱ ᱠᱚᱭᱡᱚᱝ ᱞᱟᱦᱟᱭᱟ, ᱠᱚᱭᱡᱚᱝ ᱟᱵᱚᱱ᱾ ᱦᱟᱞᱮᱞᱩᱭᱟ᱾ ᱵᱟᱵᱟ ᱤᱥᱚᱨ, ᱜᱩᱱ ᱢᱟᱱᱟᱣ ᱡᱚᱦᱟᱨᱟᱢ ᱠᱟᱱᱟᱞᱮ ᱯᱨᱚᱵᱷᱩ, ᱛᱮᱦᱮᱧ ᱟᱢᱟᱜ ᱠᱟᱛᱷᱟ ᱞᱟᱹᱜᱤᱫ ᱛᱮ᱾ ᱱᱤᱛᱚᱜ ᱟᱢᱟᱜ ᱠᱟᱛᱷᱟ ᱞᱮ ᱪᱮᱫᱟ, ᱫᱮ ᱟᱞᱮ ᱟᱛᱢᱤᱠ ᱞᱩᱛᱩᱨ ᱠᱚ ᱡᱷᱤᱡ ᱠᱟᱛᱟᱞᱮ ᱢᱮ, ᱡᱮᱢᱚᱱ ᱟᱢᱟᱜ ᱠᱟᱛᱷᱟ ᱞᱮ ᱵᱩᱡᱷᱟᱹᱣ ᱟᱨ ᱟᱞᱮ ᱟᱛᱢᱟ ᱡᱤᱭᱚᱱ ᱨᱮ ᱫᱟᱲᱮ ᱥᱚᱠᱛᱤ ᱞᱮ ᱧᱟᱢ, ᱟᱨ ᱚᱱᱠᱟᱛᱮ ᱯᱨᱚᱵᱷᱩ ᱛᱮᱦᱮᱧ ᱟᱞᱮ ᱫᱷᱟᱹᱨᱛᱤ ᱨᱮᱞᱮ ᱛᱟᱦᱮᱸ ᱫᱟᱲᱮᱭᱟᱜ ᱢᱟ, ᱡᱮᱢᱚᱱ ᱮᱠᱮᱱ ᱟᱢᱟᱜ ᱢᱚᱦᱤᱢᱟ ᱞᱟᱹᱜᱤᱫ ᱛᱮ᱾ ᱠᱚᱭᱮᱢ ᱟᱸᱡᱚᱢ ᱠᱮᱫᱟ ᱵᱟᱵᱟ ᱤᱥᱚᱨ, ᱚᱱᱟᱛᱮ ᱟᱹᱰᱤ ᱥᱟᱨᱦᱟᱣ᱾ ᱠᱚᱭ ᱠᱮᱫᱟᱞᱮ ᱜᱚᱴᱟ ᱫᱷᱟᱹᱨᱛᱤ ᱨᱮᱱ ᱵᱟᱵᱟᱧ ᱪᱮᱫ ᱢᱟᱹᱥᱤ ᱡᱤᱥᱩ ᱧᱩᱛᱩᱢ ᱛᱮ, ᱟᱢᱮᱱ᱾ ᱴᱷᱤᱠ ᱜᱮᱭᱟ ᱫᱩᱞᱟᱹᱲᱤᱭᱟᱹ ᱵᱚᱭᱦᱟ ᱟᱨ ᱢᱤᱥᱨᱟ, ᱛᱮᱦᱮᱧ ᱵᱟᱭᱵᱮᱞ ᱠᱷᱚᱱ ᱛᱷᱚᱲᱟ ᱜᱟᱱ ᱠᱟᱛᱷᱟ ᱵᱚᱱ ᱪᱮᱫᱟ, ᱥᱮᱵᱚᱱ ᱟᱯᱱᱟᱨᱟ, ᱥᱮᱵᱚᱱ ᱪᱮᱫ ᱡᱚᱝᱟᱱᱟ᱾ ᱡᱤᱨᱤᱢᱟᱭᱟ ᱱᱟᱵᱤ ᱯᱩᱛᱷᱤ, ᱚᱱᱟ ᱨᱮᱭᱟᱜ ᱢᱮᱛᱟᱜ ᱢᱮ 9 ᱦᱟᱹᱴᱤᱧ ᱨᱮᱭᱟᱜ 21 ᱠᱟᱹᱞᱤ᱾ ᱢᱟᱥᱮ ᱥᱟᱱᱛᱟᱲᱤ ᱛᱮ ᱯᱟᱲᱦᱟᱣ ᱛᱟᱵᱚᱱ ᱯᱮ᱾ ᱮᱱ ᱨᱮᱦᱚᱸ ᱜᱩᱡᱩᱜ ᱫᱚ ᱟᱵᱚᱣᱟᱜ ᱠᱷᱤᱲᱠᱤ ᱠᱚᱨᱮ ᱫᱮᱡ ᱨᱟᱠᱟᱵ ᱟᱠᱟᱱᱟ, ᱟᱵᱚᱣᱟᱜ ᱫᱚᱝᱜᱚᱞ ᱠᱚᱨᱮ ᱵᱚᱞᱚ ᱟᱠᱟᱱᱟ᱾ ᱜᱤᱫᱽᱨᱟᱹ ᱠᱚᱫᱚ ᱠᱩᱞᱦᱤ ᱠᱚ ᱠᱷᱚᱱ ᱟᱨ ᱡᱩᱣᱟᱹᱱ ᱠᱚᱫᱚ ᱫᱩᱵᱟᱹᱛᱤᱭᱟᱜ ᱠᱚ ᱠᱷᱚᱱᱮ ᱢᱟᱨᱟᱣ ᱠᱟᱜ ᱠᱚᱣᱟ᱾ ᱴᱷᱤᱠ ᱜᱮᱭᱟ, ᱟᱭᱢᱟ ᱤᱥᱚᱨᱟᱜ ᱥᱟᱨᱦᱟᱣ, ᱢᱟᱹᱥᱤᱭᱟᱜ ᱢᱚᱦᱤᱢᱟ ᱵᱟᱲᱮ ᱦᱩᱭᱩᱜ ᱛᱟᱭᱢᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧ ᱚᱠᱟᱴᱟᱜ ᱱᱚᱜᱼᱚᱭ ᱠᱟᱛᱷᱟ ᱵᱚᱱ ᱟᱸᱡᱚᱢ ᱠᱮᱫ ᱥᱮᱵᱚᱱ ᱯᱟᱲᱦᱟᱣ ᱠᱮᱫ, ᱦᱟᱞᱮᱞᱩᱭᱟ, ᱵᱤᱥᱮᱥ ᱠᱟᱭᱛᱮ ᱛᱮᱦᱮᱧ ᱟᱵᱚ ᱞᱟᱹᱜᱤᱫ ᱛᱮ ᱟᱹᱰᱤ ᱢᱟᱨᱟᱝ ᱪᱮᱪᱮᱫᱟᱜ ᱥᱮ ᱱᱚᱣᱟ ᱟᱛᱢᱤᱠ ᱡᱤᱭᱚᱱ ᱞᱟᱹᱜᱤᱫ ᱛᱮ ᱢᱤᱫᱴᱮᱱ, ᱵᱚᱞᱮ ᱠᱚ ᱢᱮᱱ ᱞᱮᱠᱟ, ᱢᱤᱫᱴᱮᱱ ᱩᱥᱠᱩᱨᱟᱜ ᱠᱟᱛᱷᱟ ᱫᱷᱟᱹᱨᱛᱤ ᱨᱮ ᱚᱠᱟ ᱨᱮᱦᱚᱸ ᱵᱟᱢ ᱧᱟᱢᱟ ᱫᱩᱞᱟᱹᱲᱤᱭᱟᱹ᱾ ᱛᱮᱦᱮᱧ ᱱᱚᱜᱼᱚᱭ ᱵᱟᱭᱵᱮᱞ ᱟᱢᱮ ᱞᱟᱹᱭᱟᱢ ᱠᱟᱱᱟ, ᱥᱮ ᱤᱧᱮ ᱞᱟᱹᱭᱟᱹᱧ ᱠᱟᱱᱟ, ᱥᱮ ᱞᱟᱹᱭ ᱟᱵᱚᱱ ᱠᱟᱱᱟ, ᱪᱮᱫ ᱡᱚᱝᱟᱜ ᱢᱮ᱾ ᱛᱮᱦᱮᱧ ᱡᱤᱨᱢᱟᱭᱟ ᱱᱚᱰᱮ ᱢᱮᱱᱮᱫ ᱠᱟᱱᱟ, ᱵᱚᱞᱮ ᱛᱮᱦᱮᱧ ᱫᱚ ᱜᱩᱡᱩᱜ ᱫᱚᱭ ᱦᱮᱡ ᱟᱠᱟᱱᱟ, ᱦᱮᱡ ᱵᱚᱞᱚ ᱟᱠᱟᱱᱟᱭ᱾ ᱟᱨ ᱛᱮᱦᱮᱧ ᱩᱱᱤ ᱜᱩᱡᱩᱜ ᱫᱚ ᱛᱮᱦᱮᱧ ᱟᱢ ᱟᱨ ᱤᱧ ᱴᱷᱮᱱ᱾ ᱱᱚᱰᱮ ᱢᱮᱱᱮᱫ ᱠᱟᱱᱟ, ᱵᱚᱞᱮ ᱜᱤᱫᱽᱨᱟᱹ ᱠᱚᱫᱚᱧ ᱢᱟᱨᱟᱣ ᱟᱠᱟᱫ ᱠᱚᱣᱟ᱾ ᱫᱩᱞᱟᱹᱲᱤᱭᱟᱹ ᱠᱚ, ᱟᱢ ᱟᱨ ᱤᱧ ᱨᱮᱱ ᱜᱤᱫᱽᱨᱟᱹ ᱛᱤᱱᱟᱹᱜ ᱜᱤᱫᱽᱨᱟᱹ ᱠᱚᱭ ᱡᱚᱝ ᱠᱟᱛᱮ ᱜᱤᱨᱡᱟᱹ ᱵᱚᱞᱮ ᱠᱩᱞ ᱠᱟᱠᱚ ᱠᱟᱱᱟ? ᱥᱮ ᱞᱟᱝ ᱠᱩᱞ ᱠᱟᱠᱚ ᱠᱟᱱᱟ ᱥᱮ ᱵᱟᱝ ᱥᱠᱩᱞ ᱛᱮ? ᱡᱟᱵᱠᱤ ᱟᱞᱟᱝ ᱢᱤᱫᱴᱮᱱ ᱵᱤᱥᱣᱟᱥᱤ ᱯᱚᱨᱤᱵᱟᱨ ᱠᱟᱱᱟ, ᱢᱚᱡᱽ ᱜᱷᱟᱨᱚᱸᱡᱽ ᱠᱟᱱᱟ, ᱵᱟᱧᱪᱟᱣ ᱟᱠᱟᱱ ᱜᱷᱟᱨᱚᱸᱡᱽ ᱠᱟᱱ ᱛᱟᱢᱟ᱾ ᱠᱚᱭ ᱡᱚᱝ ᱠᱟᱛᱮ ᱛᱮᱦᱮᱧ ᱟᱢ ᱨᱮᱱ ᱜᱤᱫᱽᱨᱟᱹ ᱠᱩᱞ ᱠᱟᱭ ᱠᱟᱱᱟᱢ ᱥᱠᱩᱞ, ᱥᱮ ᱵᱟᱢ ᱠᱩᱞ ᱠᱟᱭ ᱠᱟᱱᱟ, ᱱᱚᱣᱟ ᱫᱚ ᱟᱢ ᱴᱷᱮᱡ ᱠᱟᱱᱟ, ᱟᱢ ᱟᱨ ᱤᱥᱚᱨ ᱵᱟᱵᱟ ᱟᱵᱮᱱ ᱛᱟᱞᱟ ᱨᱮᱭᱟᱜ ᱠᱟᱱᱟ᱾ ᱠᱩᱞᱦᱤ ᱨᱮᱜᱮ ᱠᱚ ᱵᱟᱹᱲᱤᱡᱚᱜ ᱠᱟᱱᱟ᱾ ᱮᱱᱛᱮ ᱪᱮᱫᱟᱜ? ᱛᱮᱦᱮᱧ ᱟᱢᱨᱮᱱ ᱜᱤᱫᱽᱨᱟᱹ ᱠᱩᱞᱦᱤ ᱨᱮᱜᱮ ᱡᱚᱛᱚ ᱞᱮᱠᱟᱱᱟᱜ ᱵᱟᱹᱲᱤᱡᱟᱜ ᱮ ᱪᱮᱫ ᱮᱫ ᱠᱟᱱᱟ᱾ ᱡᱟᱵᱠᱤ ᱤᱥᱚᱨ ᱵᱟᱵᱟ ᱡᱤᱥᱩ ᱢᱟᱹᱥᱤ, ᱚᱠᱚᱭ ᱫᱚ ᱜᱚᱴᱟ ᱫᱷᱟᱹᱨᱛᱤ ᱨᱮᱱ ᱵᱟᱵᱟᱧᱪᱤᱡ ᱢᱟᱹᱥᱤ ᱡᱤᱥᱩ ᱠᱟᱱᱟᱭ, ᱟᱵᱚ ᱜᱷᱟᱨᱚᱸᱡᱽ ᱨᱮ ᱢᱤᱫᱴᱮᱱ ᱢᱟᱨᱥᱟᱞ ᱢᱮᱱᱟᱜᱼᱟ᱾ ᱱᱚᱣᱟ ᱢᱟᱨᱥᱟᱞ ᱫᱚᱦᱚ ᱠᱟᱛᱮᱫ ᱜᱮ ᱡᱮ ᱩᱱᱤ ᱜᱤᱫᱽᱨᱟᱹ ᱥᱠᱩᱞᱮ ᱪᱟᱞᱟᱜᱼᱟ, ᱡᱮ ᱟᱢ ᱟᱨ ᱤᱧ ᱜᱚ ᱵᱟᱵᱟ ᱠᱟᱱᱟ ᱞᱟᱝ, ᱪᱮᱫ ᱮᱭᱟ ᱢᱮᱱᱛᱮ᱾ ᱛᱮᱦᱮᱧ ᱪᱮᱫᱟᱜ ᱵᱟᱝ ᱦᱩᱭᱩᱜ ᱠᱟᱱᱟ? ᱛᱮᱦᱮᱧ ᱱᱚᱣᱟ ᱢᱟᱹᱥᱤ ᱥᱚᱢᱟᱡᱽ ᱨᱮ, ᱵᱤᱥᱣᱟᱥᱤ ᱡᱚᱜᱚᱛ ᱨᱮ ᱪᱮᱫᱟᱜ ᱵᱟᱝ ᱧᱮᱞᱚᱜᱚᱜ ᱠᱟᱱᱟ? ᱪᱮᱫ ᱤᱭᱟᱹᱛᱮ ᱵᱟᱝ ᱧᱮᱞᱚᱜᱚᱜ ᱠᱟᱱᱟ ᱫᱩᱞᱟᱹᱲᱤᱭᱟᱹ? ᱱᱚᱰᱮ ᱢᱮᱱᱮᱫ ᱠᱟᱱᱟ ᱵᱚᱞᱮ ᱛᱮᱦᱮᱧ ᱚᱱᱟ ᱜᱩᱡᱩᱜ ᱫᱚ ᱠᱩᱞᱦᱤ ᱠᱚ ᱠᱷᱚᱱᱮ ᱢᱟᱨᱟᱣ ᱟᱠᱟᱫ ᱠᱚᱣᱟ᱾ ᱚᱠᱟᱴᱟᱜ ᱢᱟᱨᱟᱣ? ᱦᱚᱲ ᱢᱟᱠᱚ ᱡᱤᱣᱮᱫ ᱜᱮᱠᱚ ᱛᱟᱲᱟᱢ ᱵᱟᱲᱟᱭᱮᱫ ᱠᱟᱱ, ᱢᱮᱱᱠᱷᱟᱱ ᱛᱮᱦᱮᱧ ᱚᱱᱮ ᱚᱱᱟ ᱢᱟᱨᱥᱟᱞ ᱨᱮᱭᱟᱜ ᱪᱮᱪᱮᱫᱼᱟ ᱯᱟᱹᱛᱭᱟᱹᱣ ᱨᱮᱱ ᱜᱤᱫᱽᱨᱟᱹ ᱠᱟᱱᱟ ᱠᱚ ᱢᱮᱱᱛᱮ, ᱛᱮᱦᱮᱧ ᱵᱟᱧᱪᱟᱣ ᱟᱠᱟᱱ ᱤᱥᱨᱟᱭᱮᱞ ᱵᱚᱝᱥ ᱠᱚ ᱠᱟᱱᱟ ᱠᱚ ᱢᱮᱱᱛᱮ, ᱦᱚᱯᱚᱱ ᱠᱚ ᱠᱟᱱᱟ ᱠᱚ ᱢᱮᱱᱛᱮ, ᱛᱮᱦᱮᱧ ᱚᱱᱟ ᱜᱤᱫᱽᱨᱟᱹ ᱨᱮ ᱵᱟᱝ ᱧᱮᱞᱚᱜ ᱠᱟᱱᱟ ᱫᱩᱞᱟᱹᱲᱤᱭᱟᱹ᱾ ᱫᱷᱟᱹᱨᱛᱤ ᱥᱮᱫ ᱨᱮᱭᱟᱜ ᱢᱤᱫᱴᱮᱱ, ᱚᱱᱮ ᱚᱠᱟᱴᱟᱜ ᱛᱮ ᱛᱮᱦᱮᱧ ᱤᱥᱚᱨᱟᱜ ᱵᱤᱨᱳᱫᱷ ᱦᱩᱭᱩᱜ ᱠᱟᱱ, ᱦᱟᱸ? ᱥᱩᱥᱚᱢᱟᱪᱟᱨ ᱟᱵᱚᱣᱟᱜ ᱜᱷᱟᱨᱚᱸᱡᱽ ᱠᱷᱚᱱ ᱵᱚᱱᱫᱚᱜ ᱠᱟᱱ, ᱚᱱᱮ ᱚᱱᱟ ᱡᱤᱭᱚᱱ ᱜᱮ ᱧᱮᱞᱚᱜᱚᱜ ᱠᱟᱱᱟ ᱛᱮᱦᱮᱧ ᱦᱟᱡᱟᱨ ᱯᱚᱨ ᱛᱮ ᱜᱤᱫᱽᱨᱟᱹ ᱠᱚᱨᱮ ᱦᱚᱸ᱾ ᱪᱤᱠᱟᱛᱮ ᱧᱮᱞᱚᱜ ᱠᱟᱱᱟ? ᱛᱮᱦᱮᱧ ᱡᱚᱛᱚ ᱠᱷᱚᱱ ᱵᱟᱹᱲᱤᱡᱟᱜ ᱛᱮᱦᱮᱧ ᱠᱩᱞᱦᱤ ᱨᱮ ᱜᱤᱫᱽᱨᱟᱹ ᱠᱚ ᱪᱮᱫ ᱮᱫ ᱠᱟᱱ ᱛᱟᱵᱚᱱᱟ᱾ ᱛᱮᱦᱮᱧ ᱛᱤᱨᱮ ᱤᱥᱚᱨ ᱵᱟᱵᱟᱜ ᱠᱟᱛᱷᱟ ᱟᱢᱨᱮᱱ ᱜᱤᱫᱽᱨᱟᱹ ᱵᱟᱢ ᱪᱮᱫ ᱮᱭᱟ, ᱛᱤᱨᱮ ᱤᱥᱚᱨ ᱵᱟᱵᱟᱜ ᱠᱟᱛᱷᱟ ᱩᱱᱤ ᱜᱤᱫᱽᱨᱟᱹ ᱟᱢ ᱵᱟᱢ ᱟᱸᱡᱚᱢᱮᱭᱟ, ᱛᱚᱵᱮ ᱚᱴᱳᱢᱮᱴᱤᱠ ᱩᱱᱤ ᱜᱤᱫᱽᱨᱟᱹ ᱡᱟᱦᱟᱸ ᱪᱟᱹᱵᱷᱤ ᱞᱟᱹᱜᱤᱫ, ᱡᱟᱦᱟᱸ ᱵᱨᱮᱠ ᱥᱮ ᱥᱴᱚᱯ ᱞᱟᱹᱜᱤᱫ ᱛᱮᱫᱚ ᱪᱮᱫ ᱦᱚᱸ ᱫᱟᱲᱮ ᱵᱟᱹᱱᱩᱜ ᱟᱱᱟ᱾ ᱦᱟᱞᱮᱞᱩᱭᱟ! ᱪᱮᱫ ᱦᱚᱸ ᱫᱟᱲᱮ ᱵᱟᱹᱱᱩᱜ ᱛᱟᱢᱟ, ᱥᱮ ᱤᱧ ᱴᱷᱮᱱ ᱦᱚᱸ ᱫᱟᱲᱮ ᱵᱟᱹᱱᱩᱜᱼᱟ᱾ ᱛᱮᱦᱮᱧ ᱤᱥᱚᱨ ᱵᱟᱵᱟ ᱵᱮᱜᱚᱨ, ᱩᱱᱤ ᱨᱮᱱ ᱟᱛᱢᱟ ᱵᱮᱜᱚᱨ, ᱦᱟᱸ, ᱡᱤᱥᱩ ᱵᱟᱵᱟ ᱵᱮᱜᱚᱨ, ᱩᱱᱤ ᱨᱮᱱ ᱥᱚᱱᱚᱛ ᱟᱛᱢᱟ ᱥᱮ ᱥᱚᱱᱚᱛ ᱡᱤᱣᱤ ᱵᱮᱜᱚᱨ, ᱯᱚᱵᱤᱛᱨᱚ ᱟᱛᱢᱟ ᱵᱮᱜᱚᱨ ᱛᱮ ᱛᱮᱦᱮᱧ ᱪᱮᱫ ᱦᱚᱸ ᱫᱟᱲᱮ ᱵᱟᱹᱱᱩᱜ ᱟᱱᱟ᱾ ᱤᱥᱚᱨᱟᱜ ᱠᱟᱛᱷᱟ ᱵᱮᱜᱚᱨ ᱛᱮ ᱪᱮᱫ ᱦᱚᱸ ᱫᱟᱲᱮ ᱵᱟᱢ ᱪᱮᱠᱟ ᱫᱟᱲᱮᱭᱟᱜᱼᱟ᱾ ᱛᱮᱦᱮᱧ ᱠᱟᱹᱴᱤᱡ ᱨᱮᱜᱮ ᱡᱩᱫᱤ ᱩᱱᱤ ᱜᱤᱫᱽᱨᱟᱹ ᱵᱟᱢ ᱥᱤᱠᱷᱱᱟᱹᱛ ᱞᱮᱠᱷᱟᱱ, ᱠᱟᱹᱴᱤᱡ ᱨᱮ ᱵᱟᱢ ᱛᱚᱞ ᱥᱤᱫᱷᱟᱹ ᱞᱮᱠᱷᱟᱱ, ᱢᱤᱫᱴᱮᱱ ᱫᱟᱨᱮ ᱰᱟᱹᱨ ᱠᱟᱛᱮ ᱫᱚ ᱚᱦᱚᱢ ᱛᱚᱞ ᱞᱮᱭᱟ, ᱵᱟᱢ ᱛᱚᱞ ᱫᱟᱲᱮᱭᱟᱜᱼᱟ᱾ ᱚᱱᱟᱛᱮ ᱵᱟᱭᱵᱮᱞᱮ ᱢᱮᱱᱮᱫ ᱠᱟᱱᱟ ᱫᱩᱞᱟᱹᱲᱤᱭᱟᱹ, ᱵᱚᱞᱮ ᱠᱩᱞᱦᱤ ᱠᱚᱨᱮ ᱜᱤᱫᱽᱨᱟᱹ ᱫᱚᱭ ᱢᱟᱨᱟᱣ ᱟᱠᱟᱫ ᱠᱚᱣᱟ, ᱡᱩᱣᱟᱹᱱ ᱠᱚ ᱫᱚ ᱵᱟᱹᱴᱤᱭᱟᱹ ᱠᱚᱨᱮ᱾ ᱛᱮᱦᱮᱧ ᱢᱟᱹᱥᱤ ᱥᱚᱢᱟᱡᱽ ᱥᱚᱢᱩᱫᱟᱭ ᱠᱟᱱ ᱠᱷᱟᱱ, ᱛᱮᱦᱮᱧ ᱡᱤᱥᱩ ᱵᱟᱵᱟ ᱵᱚᱱ ᱵᱚᱛᱚᱨᱮᱭᱟ, ᱡᱤᱥᱩ ᱵᱟᱵᱟᱣᱟᱜ ᱠᱟᱛᱷᱟ ᱚᱲᱟᱜ ᱨᱮᱵᱚᱱ ᱪᱮᱫ ᱟᱠᱚᱣᱟ, ᱪᱚᱨᱪᱟᱭ ᱵᱚᱱ ᱮᱠᱮᱱ ᱡᱤᱥᱩ ᱢᱟᱹᱥᱤᱭᱟᱜ᱾ ᱟᱞᱟᱯ ᱵᱚᱱ ᱥᱮ ᱵᱚᱱ ᱨᱚᱲ ᱞᱟᱸᱫᱟᱭᱟ ᱮᱠᱮᱱ ᱡᱤᱥᱩ ᱢᱟᱹᱥᱤᱭᱟᱜ ᱜᱮ᱾ ᱦᱟᱨ ᱡᱟᱭᱜᱟ ᱨᱮ ᱵᱚᱞᱮ ᱟᱢᱟᱜ ᱯᱟᱹᱛᱭᱟᱹᱣ ᱥᱮᱫ ᱛᱮ ᱤᱥᱚᱨ ᱵᱟᱵᱟ ᱨᱮ ᱢᱮᱱᱟᱢᱟ ᱢᱮᱱᱛᱮ ᱛᱮᱦᱮᱧ ᱩᱱᱤ ᱟᱢᱨᱮᱱ ᱦᱚᱯᱚᱱ ᱛᱟᱢ ᱦᱚᱸᱢ ᱪᱮᱫ ᱮᱭᱟ᱾ ᱪᱟᱦᱮ ᱥᱠᱩᱞᱮ ᱪᱟᱞᱟᱜ ᱠᱟᱱᱟ, ᱵᱟᱹᱵᱩ ᱪᱟᱞᱟᱜ ᱢᱮ ᱥᱮ ᱠᱚᱭ ᱡᱚᱝ ᱮᱭᱟᱢ, ᱛᱚᱵᱮ ᱩᱱᱤ ᱜᱤᱫᱽᱨᱟᱹ ᱚᱱᱟᱜᱮᱭ ᱪᱮᱫᱟ, ᱛᱮᱦᱮᱧ ᱚᱠᱟᱴᱟᱜ ᱟᱢᱮᱢ ᱪᱤᱠᱟᱣᱟᱭ ᱠᱟᱱ᱾ ᱢᱮᱱᱠᱷᱟᱱ ᱯᱷᱮᱨᱟᱣ ᱫᱚ ᱚᱠᱟᱨᱮ ᱦᱩᱭᱩᱜᱼᱟ? ᱛᱮᱦᱮᱧ ᱚᱱᱮ ᱡᱤᱥᱩᱣᱟᱜ ᱠᱟᱛᱷᱟ ᱟᱨ ᱫᱷᱟᱹᱨᱛᱤ᱾ ᱦᱟᱞᱮᱞᱩᱭᱟ, ᱦᱟᱞᱮᱞᱩᱭᱟ᱾ ᱱᱚᱣᱟ ᱨᱮᱜᱮ ᱯᱷᱮᱨᱟᱣ ᱫᱚ ᱦᱩᱭᱩᱜᱼᱟ, ᱟᱨ ᱵᱟᱠᱷᱟᱱ ᱯᱷᱮᱨᱟᱣ ᱫᱚ ᱛᱤᱥ ᱨᱮᱦᱚᱸ ᱵᱟᱝ ᱧᱮᱞᱚᱜᱚᱜᱼᱟ, ᱫᱩᱞᱟᱹᱲᱤᱭᱟᱹ᱾ ᱚᱱᱟᱛᱮ ᱫᱮᱞᱟ ᱵᱚᱱ, ᱛᱮᱦᱮᱧ ᱱᱚᱰᱮᱱᱟᱜ ᱠᱟᱛᱷᱟ ᱪᱮᱫ ᱮ ᱢᱮᱱᱮᱫ ᱠᱟᱱᱟ? ᱵᱚᱞᱮ ᱢᱮᱱᱫᱟ, ᱛᱮᱦᱮᱧ ᱮᱢ ᱢᱟᱨᱟᱣ ᱟᱠᱟᱫ ᱠᱚᱣᱟ, ᱦᱮᱸ? ᱚᱱᱟ ᱥᱟᱹᱨᱤᱭᱟᱜ ᱪᱮᱪᱮᱫᱟᱜ ᱵᱟᱹᱱᱩᱜ ᱟᱱᱟᱝ, ᱚᱠᱚᱭᱮ ᱪᱮᱫ ᱠᱚᱣᱟ? ᱫᱮᱞᱟ ᱵᱚᱱ ᱜᱚ ᱵᱟᱵᱟ, ᱵᱚᱭᱦᱟ ᱟᱨ ᱢᱤᱥᱨᱟ ᱠᱚ, ᱟᱵᱚᱨᱮᱱ ᱜᱤᱫᱽᱨᱟᱹ ᱡᱮᱢᱚᱱ ᱤᱥᱥᱚᱨ ᱵᱟᱵᱟ ᱠᱟᱛᱷᱟ ᱵᱚᱱ ᱪᱮᱫ ᱟᱠᱚ ᱢᱟ᱾ ᱟᱞᱚᱵᱚᱱ ᱢᱮᱱ ᱢᱟ ᱩᱱᱤ ᱱᱟᱦᱟᱜ ᱡᱚᱛᱚ ᱞᱮᱠᱟᱱᱟᱜ ᱛᱮ ᱟᱡ ᱛᱮᱜᱮ ᱥᱤᱫᱷᱟᱹᱜᱼᱟ ᱥᱮ ᱢᱚᱡᱚᱜᱚᱜᱼᱟ᱾ ᱚ, ᱵᱟᱝ ᱦᱩᱭ ᱫᱟᱲᱮᱭᱟᱜᱼᱟ ᱱᱚᱣᱟ ᱫᱚ᱾ ᱮᱱᱛᱮ ᱵᱟᱭᱵᱮᱞ ᱮ ᱢᱮᱱᱮᱫ ᱠᱟᱱᱟ, ᱟᱯᱮ ᱨᱮᱱ ᱜᱤᱫᱽᱨᱟᱹ ᱫᱚ ᱤᱥᱥᱚᱨᱟᱜ ᱵᱷᱟᱹᱜᱤ ᱥᱤᱠᱷᱱᱟᱹᱛ ᱨᱮ ᱦᱟᱨᱟ ᱵᱩᱨᱩ ᱠᱚᱯᱮ᱾ ᱚᱠᱚᱭ ᱦᱚᱸ ᱟᱢᱨᱮᱱ ᱜᱤᱫᱽᱨᱟᱹ ᱵᱟᱭ ᱵᱟᱛᱞᱟᱣᱮᱭᱟ, ᱤᱥᱥᱚᱨᱟᱜ ᱠᱟᱛᱷᱟ ᱵᱟᱭ ᱪᱮᱫ ᱮᱭᱟ᱾ ᱟᱢ ᱠᱟᱱᱟᱢ ᱫᱟᱭᱤᱛᱛᱚ, ᱟᱢ ᱠᱟᱱᱟᱢ ᱥᱮ ᱤᱧ ᱠᱟᱹᱱᱟᱹᱧ ᱢᱤᱫᱴᱮᱱ ᱜᱟᱨᱡᱮᱱ ᱩᱱᱤ ᱜᱤᱫᱽᱨᱟᱹ ᱨᱮᱱ᱾ ᱛᱮᱦᱮᱧ ᱱᱚᱰᱮ ᱚᱱᱟᱭ ᱢᱮᱱᱮᱫ ᱠᱟᱱᱟ, ᱫᱚ ᱵᱟᱹᱴᱤᱭᱟᱹ ᱨᱮ ᱜᱤᱫᱽᱨᱟᱹ ᱠᱚᱭ ᱢᱟᱨᱟᱣ ᱟᱠᱟᱫ ᱠᱚᱣᱟ᱾ ᱜᱚᱡᱚᱜ ᱫᱚ ᱦᱮᱡ ᱵᱚᱞᱚ ᱟᱠᱟᱱᱟ᱾ ᱟᱭᱢᱟ ᱞᱮᱠᱟᱱᱟᱜ ᱨᱚᱲ ᱞᱮᱠᱷᱟᱱ ᱟᱹᱰᱤ ᱞᱮᱠᱟᱱᱟᱜ ᱵᱚᱱ ᱧᱮᱞ ᱤᱫᱤᱭᱟ ᱥᱮ ᱵᱟᱰᱟᱭᱚᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ, ᱜᱷᱟᱛ ᱟᱞᱚᱵᱚᱱ ᱵᱩᱡᱷᱟᱹᱣ ᱢᱟ᱾ ᱮᱱᱛᱮᱫ ᱱᱚᱣᱟ ᱠᱟᱱ ᱜᱮᱭᱟ ᱰᱟᱦᱟᱨ ᱡᱤᱥᱩ ᱛᱟᱭᱚᱢ ᱛᱮ ᱪᱟᱞᱟᱜ ᱞᱟᱹᱜᱤᱫ ᱛᱮᱫᱚ᱾ ᱛᱮᱦᱮᱧ ᱟᱢ ᱟᱨ ᱟᱢᱨᱮᱱ ᱵᱚᱝᱥ ᱠᱚ ᱛᱮᱦᱮᱧ ᱟᱢᱟᱜ ᱤᱥᱥᱚᱨ ᱵᱟᱵᱟ ᱠᱟᱛᱷᱟ ᱪᱮᱫ ᱠᱚ ᱦᱩᱭᱩᱜ ᱛᱟᱢᱟ᱾ ᱛᱮᱦᱮᱧ ᱡᱩᱣᱟᱹᱱ ᱠᱩᱲᱤ ᱪᱟᱦᱮ ᱡᱩᱣᱟᱹᱱ ᱠᱚᱲᱟ ᱠᱟᱱᱟᱭ, ᱤᱥᱥᱚᱨ ᱵᱟᱵᱟ ᱠᱟᱛᱷᱟ ᱩᱱᱤᱭᱟᱜ ᱢᱚᱱ ᱚᱱᱛᱚᱨ ᱨᱮ ᱨᱮᱵᱮᱫ ᱫᱚᱦᱚᱭ, ᱪᱟᱦᱮ ᱵᱟᱡᱟᱨ ᱨᱮ ᱢᱮᱱᱟᱢ, ᱪᱟᱦᱮ ᱠᱷᱮᱛ ᱨᱮ ᱢᱮᱱᱟᱢ, ᱪᱟᱦᱮ ᱦᱩᱲᱩ ᱠᱟᱹᱢᱤ ᱨᱮ ᱢᱮᱱᱟᱢ, ᱥᱮ ᱠᱳᱭ ᱵᱷᱤ ᱡᱟᱦᱟᱸ ᱡᱟᱭᱜᱟ ᱨᱮᱜᱮ ᱢᱮᱱᱟᱢ, ᱢᱮᱱᱠᱷᱟᱱ ᱵᱟᱭᱵᱮᱞ ᱮ ᱢᱮᱱᱮᱫ ᱠᱟᱱᱟ ᱵᱚᱞᱮ ᱚᱸᱰᱮ ᱜᱮ ᱚᱱᱟ ᱠᱟᱛᱷᱟ ᱜᱮ ᱟᱢᱮ ᱨᱩᱠᱷᱤᱭᱟᱹᱭᱮᱫ ᱠᱟᱱᱟᱭ ᱥᱮ ᱵᱟᱧᱪᱟᱣᱮᱫ ᱢᱮ ᱠᱟᱱᱟ᱾ ᱨᱟᱡᱟ ᱫᱟᱣᱩᱫ ᱮ ᱢᱮᱱᱮᱫ ᱠᱟᱱᱟ ᱢᱤᱫᱴᱮᱱ ᱠᱟᱛᱷᱟ, ᱥᱮᱨᱮᱧ ᱠᱚ ᱯᱩᱛᱷᱤ 119 ᱦᱟᱹᱴᱤᱧ ᱨᱮᱭᱟᱜ 9 ᱠᱟᱹᱞᱤ ᱨᱮᱵᱚᱱ, 11 ᱠᱟᱹᱞᱤ ᱨᱮᱵᱚᱱ ᱧᱮᱞ ᱞᱮᱠᱷᱟᱱ ᱚᱸᱰᱮ ᱢᱮᱱᱮᱫ ᱠᱟᱱᱟ ᱵᱚᱞᱮ, ᱟᱹᱰᱤ ᱢᱚᱡᱽ ᱠᱟᱛᱷᱟᱭ ᱢᱮᱱᱮᱫ ᱠᱟᱱᱟ ᱵᱚᱞᱮ, ᱟᱢᱟᱜ ᱠᱟᱛᱷᱟ ᱫᱚ ᱤᱧᱤᱧ ᱫᱚᱦᱚ ᱟᱠᱟᱫ ᱤᱧᱟᱹᱜ ᱢᱚᱱ ᱚᱱᱛᱚᱨ ᱨᱮ, ᱡᱮᱢᱚᱱ ᱯᱨᱚᱵᱷᱩ ᱟᱞᱚᱧ ᱠᱟᱹᱭ, ᱟᱞᱚᱧ ᱯᱟᱯ, ᱫᱚᱦᱚ ᱟᱠᱟᱫᱟᱹᱧ᱾ ᱪᱮᱫ ᱠᱟᱛᱷᱟ? ᱯᱟᱥᱮᱡ ᱤᱧᱤᱧ ᱚᱱᱱᱟᱭᱚᱜ ᱠᱟᱱ, ᱯᱟᱥᱮᱡ ᱮᱴᱟᱜ ᱠᱚ ᱞᱮᱠᱟᱧ ᱦᱩᱭᱩᱜ ᱠᱟᱱ᱾ ᱛᱮᱦᱮᱧ ᱱᱚᱣᱟ ᱠᱟᱛᱷᱟ ᱛᱮᱦᱮᱧ ᱡᱚᱛᱚ ᱦᱚᱲᱟᱜ ᱡᱤᱭᱚᱱ ᱨᱮ ᱵᱩᱡᱷᱟᱹᱣ ᱥᱮ ᱚᱱᱠᱟᱱ ᱠᱟᱛᱷᱟ ᱫᱚᱦᱚᱭ ᱨᱮᱭᱟᱜ ᱞᱮᱠ ᱠᱟᱱᱟ᱾ ᱛᱮᱦᱮᱧ ᱤᱥᱥᱚᱨ ᱨᱮᱱ ᱜᱤᱫᱽᱨᱟᱹ ᱥᱮ ᱜᱷᱟᱨᱚᱸᱡᱟᱱ ᱥᱮ ᱚᱱᱟ ᱫᱤᱥᱚᱢ ᱨᱮᱱ ᱦᱚᱲ ᱠᱚᱵᱚᱱ ᱧᱩᱢᱩᱜᱚᱜ ᱠᱟᱱ ᱠᱷᱟᱱ, ᱟᱵᱚᱣᱟᱜ ᱜᱷᱟᱨᱚᱸᱡᱽ ᱨᱮᱦᱚᱸ ᱚᱱᱠᱟᱱᱟᱜ ᱠᱟᱛᱷᱟ ᱵᱟᱠᱷᱟᱱ ᱨᱮᱭᱟᱜ ᱡᱟᱹᱨᱩᱲ ᱢᱮᱱᱟᱜᱼᱟ, ᱫᱩᱞᱟᱹᱲᱤᱭᱟᱹ ᱵᱚᱭᱦᱟ ᱟᱨ ᱢᱤᱥᱨᱟ ᱠᱚ᱾ ᱢᱟᱥᱮ ᱡᱟᱦᱟᱸᱭᱴᱟᱜ ᱯᱟᱲᱦᱟᱣ ᱠᱟᱛᱟ ᱵᱚᱱ ᱯᱮ, ᱨᱟᱡᱟ ᱫᱟᱣᱩᱫ ᱚᱱᱟ 119 ᱦᱟᱹᱴᱤᱧ ᱨᱮᱭᱟᱜ 11 ᱠᱟᱹᱞᱤ᱾ ᱤᱧᱟᱜ ᱢᱚᱱ ᱨᱮ ᱟᱢᱟᱜ ᱠᱟᱛᱷᱟᱧ ᱵᱟᱭ ᱟᱠᱟᱣᱱᱟ, ᱡᱮᱢᱚᱱ ᱟᱢ ᱵᱤᱨᱩᱫᱷ ᱨᱮ ᱟᱞᱚᱧ ᱠᱟᱹᱭ᱾ ᱦᱟᱞᱮᱞᱩᱭᱟ, ᱦᱟᱞᱮᱞᱩᱭᱟ᱾ ᱱᱚᱰᱮ ᱢᱮᱱᱮᱫ ᱠᱟᱱᱟ ᱵᱚᱞᱮ ᱢᱚᱱ ᱨᱮ ᱛᱤᱱᱟᱹᱜ ᱜᱮ ᱤᱥᱚᱨ ᱵᱟᱵᱟᱣᱟᱜ ᱠᱟᱛᱷᱟ ᱟᱢ ᱨᱮᱱ ᱜᱤᱫᱽᱨᱟᱹ ᱩᱱᱠᱩᱣᱟᱜ ᱢᱚᱱ ᱨᱮᱢ ᱵᱟᱭ ᱠᱟᱜᱼᱟ, ᱛᱚᱵᱮ ᱩᱱᱤ ᱜᱤᱫᱽᱨᱟᱹ ᱟᱡ ᱤᱥᱚᱨ ᱵᱤᱨᱩᱫᱷ, ᱢᱮᱛᱟᱜ ᱢᱮ ᱡᱤᱥᱩ ᱵᱟᱵᱟ ᱵᱤᱨᱩᱫᱷ ᱛᱤᱥ ᱨᱮᱦᱚᱸ ᱵᱟᱭ ᱠᱟᱹᱭᱟ᱾ ᱟᱨ ᱵᱟᱭ ᱠᱟᱹᱭ ᱜᱮᱭᱟ᱾ ᱮᱱᱛᱮ ᱵᱚᱛᱚᱨ ᱢᱮᱱᱟᱜ ᱛᱟᱭᱟ ᱢᱮᱱᱛᱮ ᱟᱢ ᱠᱷᱚᱱ ᱡᱟᱹᱥᱛᱤ ᱫᱚ ᱤᱥᱚᱨᱮ ᱵᱚᱛᱚᱨᱟᱭ ᱠᱟᱱᱟ᱾ ᱮᱱᱛᱮ ᱩᱱᱤᱭᱟᱜ ᱚᱠᱟᱴᱟᱜ ᱢᱮᱱ ᱠᱷᱟᱡᱟᱱᱟ, ᱚᱠᱟᱴᱟᱜ ᱠᱚ ᱢᱮᱛᱟᱜ ᱠᱟᱱ ᱢᱮᱱ ᱟᱥᱚᱞ ᱠᱟᱛᱷᱟ, ᱛᱮᱦᱮᱧ ᱩᱱᱤᱭᱟᱜ ᱢᱚᱱ ᱚᱱᱛᱚᱨ ᱨᱮ ᱚᱱᱟ ᱤᱭᱟᱹ ᱛᱮᱜᱮ ᱵᱚᱞᱚᱭᱮᱱᱟ᱾ ᱛᱮᱦᱮᱧ ᱟᱢ ᱨᱮᱱ ᱜᱤᱫᱽᱨᱟᱹ ᱫᱚ ᱚᱲᱟᱜ ᱨᱮᱢ ᱪᱮᱫ ᱠᱟᱣᱫᱮᱭᱟ, ᱟᱢ ᱨᱮᱱ ᱵᱚᱭᱦᱟ ᱥᱮ ᱢᱤᱥᱨᱟ ᱥᱮ ᱟᱢ ᱨᱮᱱ ᱢᱤᱫ ᱡᱩᱣᱟᱹᱱ ᱡᱩᱣᱟᱹᱱᱤ ᱫᱚ ᱟᱢ ᱨᱮᱱ ᱦᱚᱯᱚᱱ ᱥᱮ ᱵᱚᱭᱦᱟ ᱥᱮ ᱢᱤᱫᱴᱮᱱ ᱠᱩᱲᱤ ᱠᱟᱱᱟᱭ ᱥᱮ ᱠᱚᱲᱟ ᱠᱟᱱᱟ, ᱛᱮᱦᱮᱧ ᱚᱱᱟ ᱠᱟᱛᱷᱟ ᱫᱚ ᱟᱢᱮᱢ ᱪᱮᱫ ᱠᱟᱣᱫᱮᱭᱟᱢ ᱜᱷᱟᱨᱚᱸᱡᱽ ᱨᱮ᱾ ᱤᱥᱚᱨᱟᱜ ᱠᱟᱛᱷᱟ ᱢᱚᱱ ᱚᱱᱛᱚᱨ ᱨᱮ ᱵᱟᱭ ᱟᱠᱟᱫᱟ᱾ ᱪᱮᱫ ᱯᱟᱹᱨᱛᱤ ᱟᱞᱚᱧ ᱠᱩᱢᱵᱽᱲᱩᱭ, ᱪᱮᱫ ᱯᱟᱹᱨᱛᱤ ᱟᱞᱚᱧ ᱞᱟᱞᱚᱪᱚᱜ, ᱪᱮᱫ ᱯᱟᱹᱨᱛᱤ ᱟᱞᱚ ᱵᱟᱹᱲᱤᱡᱟᱜ ᱤᱧ ᱪᱤᱠᱟᱹᱭ, ᱪᱮᱫ ᱯᱟᱹᱨᱛᱤ ᱟᱞᱚᱧ ᱧᱩᱭ ᱥᱤᱜᱨᱮᱴ, ᱪᱮᱫ ᱯᱟᱹᱨᱛᱤ ᱟᱞᱚᱧ ᱧᱩᱭ ᱵᱤᱲᱤ, ᱪᱮᱫ ᱯᱟᱹᱨᱛᱤ ᱟᱞᱚ ᱡᱚᱛᱚ ᱞᱮᱠᱟᱱᱟᱜ ᱤᱧ ᱪᱤᱠᱟᱹᱭ ᱢᱟ, ᱚᱠᱟᱴᱟᱜ ᱫᱚ ᱤᱥᱚᱨ ᱵᱟᱵᱟᱣᱟᱜ ᱮᱜᱮᱱᱥᱴ ᱨᱮ ᱦᱩᱭᱩᱜ ᱠᱟᱱ᱾ ᱱᱚᱣᱟ ᱠᱚ ᱞᱮᱠᱟ, ᱱᱚᱣᱟ ᱠᱚ ᱯᱨᱚᱛᱤ ᱚᱱᱟ ᱵᱚᱪᱚᱱᱮ ᱵᱟᱭ ᱟᱠᱟᱫᱼᱟ, ᱚᱱᱟ ᱠᱟᱛᱷᱟᱭ ᱵᱟᱭ ᱟᱠᱟᱫᱼᱟ ᱢᱚᱱ ᱚᱱᱛᱚᱨ ᱨᱮ, ᱡᱮᱢᱚᱱ ᱟᱞᱚᱭ ᱚᱱᱠᱟᱭ᱾ ᱪᱮᱫ ᱠᱷᱟᱹᱛᱤᱨ? ᱡᱮᱢᱚᱱ ᱜᱚ ᱵᱟᱵᱟᱧ ᱢᱟᱱᱚᱛ ᱠᱤᱱ᱾ ᱪᱮᱫ ᱠᱷᱟᱹᱛᱤᱨ? ᱡᱮᱢᱚᱱ ᱮᱴᱟᱜ ᱠᱚᱧ ᱢᱟᱱ ᱥᱚᱱᱢᱟᱱ ᱠᱚ᱾ ᱪᱮᱫ ᱠᱷᱟᱹᱛᱤᱨ? ᱡᱮᱢᱚᱱ ᱮᱴᱟᱜ ᱠᱚ ᱞᱟᱹᱜᱤᱫ ᱢᱤᱫᱴᱮᱱ ᱵᱷᱚᱨᱟᱱ ᱠᱟᱨᱚᱱᱤᱧ ᱵᱮᱱᱟᱣ᱾ ᱦᱟᱞᱮᱞᱩᱭᱟ᱾ ᱮᱠᱮᱱ ᱱᱚᱣᱟ ᱠᱚᱫᱚ ᱩᱱᱤ ᱢᱚᱱ ᱚᱱᱛᱚᱨ ᱨᱮ ᱵᱟᱭ ᱟᱠᱟᱫᱼᱟ, ᱛᱮᱦᱮᱧ ᱟᱢᱮᱢ ᱪᱮᱫ ᱠᱟᱣᱫᱮ ᱛᱮ᱾ ᱦᱟᱞᱮᱞᱩᱭᱟ᱾ ᱟᱢᱮᱢ ᱪᱮᱫ ᱠᱟᱣᱫᱮ ᱛᱮ ᱢᱚᱱ ᱚᱱᱛᱚᱨ ᱨᱮ ᱵᱟᱭ ᱟᱠᱟᱫᱼᱟ᱾ ᱡᱮᱢᱚᱱ ᱡᱮᱢᱚᱱ ᱠᱤ ᱢᱤᱫ ᱫᱤᱱ ᱦᱤᱞᱳᱜ ᱤᱥᱚᱨᱟᱜ ᱢᱚᱦᱤᱢᱟ ᱡᱮᱢᱚᱱ ᱦᱩᱭᱩᱜ ᱛᱟᱭᱢᱟ᱾ ᱪᱟᱦᱮ ᱡᱟᱦᱟᱱᱟᱜ ᱜᱮᱢ ᱪᱤᱠᱟᱹᱭᱮᱫ ᱠᱟᱱ ᱫᱩᱞᱟᱹᱲᱤᱭᱟᱹ, ᱱᱚᱣᱟ ᱠᱟᱛᱷᱟ ᱫᱚ ᱡᱮᱢᱚᱱ ᱟᱢᱨᱮ ᱛᱟᱦᱮᱱ ᱢᱟ᱾ ᱪᱟᱦᱮ ᱢᱟᱹᱥᱤ ᱜᱷᱟᱨᱚᱸᱡᱽ ᱠᱟᱱ, ᱪᱟᱦᱮ ᱤᱥᱚᱨ ᱵᱟᱵᱟ ᱯᱮ ᱵᱚᱛᱚᱨᱟᱭ ᱠᱟᱱ ᱵᱩᱱ, ᱥᱮ ᱡᱟᱦᱟᱸ ᱡᱟᱭᱜᱟ ᱨᱮᱜᱮ ᱵᱚᱱ ᱪᱟᱞᱟᱜ ᱠᱟᱱ, ᱩᱱᱤ ᱵᱚᱱ ᱫᱤᱥᱟᱹᱭᱮᱫᱮ ᱠᱟᱱ, ᱛᱚᱵᱮ ᱚᱸᱰᱮ ᱜᱮ ᱟᱢ ᱫᱚ ᱵᱟᱢ ᱠᱟᱹᱭᱟ᱾ ᱚᱱᱮ ᱚᱱᱟ ᱠᱟᱱ ᱜᱮ ᱤᱥᱚᱨᱟᱜ ᱠᱟᱛᱷᱟ ᱢᱚᱱ ᱚᱱᱛᱚᱨ ᱨᱮᱢ ᱵᱟᱭ ᱟᱠᱟᱫᱟ, ᱵᱚᱞᱮᱢ ᱥᱴᱚᱯ ᱟᱠᱟᱫᱼᱟ, ᱵᱟᱭ ᱠᱟᱛᱮᱢ ᱪᱟᱹᱵᱤ ᱮᱥᱮᱫ ᱟᱠᱟᱫᱼᱟ᱾ ᱚᱠᱟ ᱴᱷᱮᱡ ᱪᱮᱫ ᱪᱮᱠᱟᱭ ᱦᱩᱭᱩᱜᱼᱟ ᱢᱚᱡᱟ, ᱚᱸᱰᱮ ᱚᱱᱟᱢ ᱠᱷᱩᱞᱟᱹᱭᱮᱫ ᱠᱟᱱ ᱛᱟᱢᱟ᱾ ᱚᱠᱟ ᱡᱟᱭᱜᱟ ᱨᱮ ᱮᱴᱟᱜ ᱠᱚ ᱫᱟᱭᱟ ᱠᱚ ᱡᱟᱹᱨᱩᱲᱟ, ᱚᱱᱟ ᱦᱚᱸᱢ ᱫᱟᱭᱟ ᱫᱟᱲᱮᱭᱟᱠᱚ ᱠᱟᱱᱟ᱾ ᱚᱠᱟ ᱡᱟᱭᱜᱟ ᱨᱮ ᱵᱟᱝ ᱠᱟᱹᱭ ᱦᱩᱭᱩᱜᱼᱟ, ᱚᱱᱟ ᱦᱚᱸ ᱵᱟᱢ ᱠᱟᱹᱭᱟ᱾ ᱱᱚᱰᱮ ᱢᱮᱱᱮᱫ ᱠᱟᱱᱟ, ᱛᱮᱦᱮᱧ ᱜᱚᱡᱚᱜ ᱫᱚ ᱦᱮᱡ ᱵᱚᱞᱚ ᱟᱠᱟᱱᱟ, ᱫᱚ ᱵᱟᱹᱴᱤᱭᱟᱹ ᱠᱚᱨᱮ ᱠᱷᱚᱱ ᱡᱩᱣᱟᱹᱱ ᱠᱚᱭᱮ ᱢᱟᱨᱟᱣ ᱟᱠᱟᱫ ᱠᱚᱣᱟ᱾ ᱫᱩᱞᱟᱹᱲᱤᱭᱟᱹ, ᱵᱟᱭᱵᱮᱞ ᱚᱱᱠᱟᱱ ᱠᱟᱛᱷᱟᱭ ᱜᱚᱦᱟᱭᱮᱫ ᱠᱟᱱᱟ᱾ ᱛᱮᱦᱮᱧ ᱮᱠᱮᱱ ᱱᱚᱣᱟ ᱠᱚ ᱠᱷᱚᱱ ᱥᱟᱦᱟᱲᱚᱜ ᱞᱟᱹᱜᱤᱫ ᱛᱮ ᱥᱮ ᱵᱟᱧᱪᱟᱣ ᱟᱠᱟᱱ ᱡᱤᱭᱚᱱ ᱠᱷᱮᱢᱟᱣ ᱞᱟᱹᱜᱤᱫ ᱛᱮ ᱤᱥᱥᱚᱨ ᱵᱟᱵᱟ ᱢᱟᱭ ᱵᱟᱧᱪᱟᱣ ᱠᱮᱫ ᱵᱚᱱ ᱡᱤᱥᱩ ᱦᱚᱛᱮ ᱛᱮ᱾ ᱢᱮᱱᱠᱷᱟᱱ ᱛᱮᱦᱮᱧ ᱵᱤᱥᱚᱭ ᱱᱚᱣᱟ ᱦᱮᱡ ᱵᱚᱞᱚᱭᱮᱱᱟ, ᱛᱮᱦᱮᱧ ᱟᱵᱚᱨᱮ ᱯᱨᱚᱥᱱ ᱥᱮ ᱠᱩᱠᱞᱤ ᱫᱚ ᱱᱚᱣᱟ ᱡᱟᱱᱟᱢᱚᱜ ᱠᱟᱱᱟ ᱥᱮ ᱨᱟᱠᱟᱵᱚᱜ ᱠᱟᱱᱟ, ᱵᱟᱹᱲᱤᱡᱟᱜ ᱫᱚ ᱮᱱᱨᱮᱦᱚᱸ ᱠᱷᱩᱫᱟᱹᱣᱮᱫ ᱵᱚᱱ ᱠᱟᱱ ᱜᱮᱭᱟ᱾ ᱟᱢ ᱢᱮᱱ ᱜᱮᱭᱟ ᱢᱮᱱᱛᱮ ᱤᱧ ᱵᱟᱹᱧ ᱱᱚᱝᱠᱟᱭᱟ, ᱢᱮᱱᱠᱷᱟᱱ ᱮᱱᱨᱮᱦᱚᱸ ᱵᱟᱹᱲᱤᱡᱟᱜ ᱞᱟᱜᱟᱭᱮᱫ ᱢᱮ ᱠᱟᱱᱟ᱾ ᱩᱱᱤ ᱵᱟᱹᱲᱤᱡᱟᱜ ᱵᱷᱟᱜᱟᱣ ᱞᱟᱹᱜᱤᱫ ᱛᱮ ᱟᱢ ᱪᱮᱫ ᱮᱢ ᱪᱤᱠᱟᱭᱮᱫ ᱠᱟᱱᱟ? ᱥᱮ ᱤᱱᱠᱟ ᱜᱮᱢ ᱛᱟᱦᱮᱱ ᱠᱟᱱᱟ? ᱥᱮ ᱤᱥᱥᱚᱨ ᱵᱟᱵᱟ ᱠᱟᱛᱷᱟ ᱨᱟᱡᱟ ᱫᱟᱣᱩᱫ ᱮ ᱢᱮᱱ ᱠᱮᱫ ᱞᱮᱠᱟᱢ ᱵᱟᱭ ᱟᱠᱟᱫᱟ ᱡᱮ ᱦᱟᱱᱟᱢ ᱵᱷᱟᱜᱟᱣᱟ ᱢᱮᱱᱛᱮ? ᱫᱩᱞᱟᱹᱲᱤᱭᱟᱹ, ᱛᱮᱦᱮᱧ ᱚᱱᱟ ᱵᱟᱹᱲᱤᱡᱟᱜ ᱵᱷᱟᱜᱟᱣ ᱞᱟᱹᱜᱤᱫ ᱫᱚ ᱮᱠᱮᱱ ᱣᱟᱪᱚᱱ ᱠᱟᱱ ᱜᱮᱭᱟ, ᱤᱥᱥᱚᱨ ᱵᱟᱵᱟ ᱠᱟᱛᱷᱟ ᱠᱟᱱ ᱜᱮᱭᱟ᱾ ᱛᱟᱨ ᱪᱷᱟᱲᱟ ᱵᱷᱟᱜᱟᱣ ᱞᱟᱹᱜᱤᱫ ᱫᱚ ᱪᱮᱫ ᱦᱚᱸ ᱱᱚᱣᱟ ᱫᱷᱟᱹᱨᱛᱤ ᱨᱮ ᱫᱟᱲᱮ ᱫᱚ ᱵᱟᱹᱱᱩᱜ ᱟᱱᱟᱝ᱾ ᱮᱠᱮᱱ ᱢᱤᱫᱴᱮᱱ ᱛᱮᱜᱮᱢ ᱵᱷᱟᱜᱟᱣ ᱫᱟᱲᱮᱭᱟᱜᱼᱟ, ᱚᱱᱟ ᱫᱚ ᱱᱚᱣᱟ ᱤᱥᱥᱚᱨᱟᱜ ᱠᱟᱛᱷᱟ, ᱚᱠᱟᱴᱟᱜ ᱛᱮᱦᱮᱧ ᱟᱢᱟᱜ ᱢᱚᱱ ᱚᱱᱛᱚᱨ ᱨᱮ ᱢᱮᱱᱟᱜᱼᱟ᱾ ᱛᱮᱦᱮᱧ ᱨᱟᱡᱟ ᱫᱟᱣᱩᱫ ᱦᱚᱸ ᱟᱹᱰᱤ ᱢᱚᱡᱽ ᱠᱟᱛᱷᱟᱭ ᱢᱮᱱᱮᱫ ᱠᱟᱱᱟ, ᱢᱤᱫᱴᱮᱱ ᱠᱟᱛᱷᱟ, ᱵᱚᱞᱮ ᱢᱤᱫᱴᱮᱱ ᱢᱟᱨᱥᱟᱞ ᱵᱟᱵᱚᱫ ᱛᱮ, ᱢᱤᱫᱴᱮᱱ ᱞᱟᱭᱤᱴ ᱵᱟᱵᱚᱫ ᱛᱮ, ᱢᱤᱫᱴᱮᱱ ᱢᱟᱨᱥᱟᱞ ᱵᱟᱵᱚᱫ ᱛᱮ ᱪᱮᱫ ᱞᱮᱠᱟᱱ ᱡᱤᱱᱤᱥ ᱠᱟᱱᱟ ᱤᱥᱥᱚᱨᱟᱜ ᱠᱟᱛᱷᱟ ᱫᱚ᱾ ᱡᱮᱢᱚᱱ ᱯᱟᱲᱦᱟᱣ ᱞᱮᱠᱷᱟᱱ ᱥᱮᱨᱮᱧ ᱠᱚ ᱯᱩᱛᱷᱤ 119 ᱦᱟᱹᱴᱤᱧ ᱨᱮᱭᱟᱜ 105 ᱠᱟᱹᱞᱤ ᱨᱮ ᱚᱸᱰᱮ ᱱᱚᱝᱠᱟᱱ ᱠᱟᱛᱷᱟᱭ ᱢᱮᱱᱮᱫ ᱠᱟᱱᱟ, ᱫᱩᱞᱟᱹᱲᱤᱭᱟᱹ, ᱫᱟᱭᱟ ᱠᱟᱛᱮ ᱯᱟᱲᱦᱟᱣ ᱠᱟᱛᱟ ᱵᱚᱱ ᱯᱮ᱾ ᱟᱢᱟᱜ ᱠᱟᱛᱷᱟ ᱫᱚ ᱤᱧᱟᱜ ᱡᱟᱸᱜᱟ ᱞᱟᱹᱜᱤᱫ ᱫᱤᱣᱦᱮ ᱠᱟᱱᱟ ᱟᱨ ᱤᱧᱟᱜ ᱦᱚᱨ ᱞᱟᱹᱜᱤᱫ ᱢᱟᱨᱥᱟᱞ ᱠᱟᱱᱟ᱾ ᱦᱟᱞᱮᱞᱩᱭᱟ, ᱦᱟᱞᱮᱞᱩᱭᱟ᱾ ᱛᱤᱱᱟᱹᱜ ᱢᱚᱡᱽ ᱠᱟᱛᱷᱟ ᱠᱟᱱᱟ᱾ ᱵᱚᱞᱮ ᱟᱢᱟᱜ ᱠᱟᱛᱷᱟ ᱫᱚ ᱤᱧᱟᱜ ᱡᱟᱸᱜᱟ ᱞᱟᱹᱜᱤᱫ ᱢᱤᱫᱴᱮᱱ ᱫᱤᱣᱦᱮ ᱠᱟᱱᱟ᱾ ᱤᱥᱥᱚᱨ ᱵᱟᱵᱟᱣᱟᱜ ᱠᱟᱛᱷᱟ ᱢᱮᱛᱟᱜ ᱢᱮ ᱟᱢᱟᱜ ᱡᱟᱸᱜᱟ ᱞᱟᱹᱜᱤᱫ ᱢᱤᱫᱴᱮᱱ ᱫᱤᱣᱦᱮ ᱠᱟᱱᱟ᱾ ᱟᱢ ᱵᱟᱹᱲᱤᱡ ᱡᱟᱭᱜᱟ ᱨᱮ ᱟᱢᱟᱜ ᱡᱟᱸᱜᱟ ᱛᱤᱥ ᱨᱮᱦᱚᱸ ᱵᱟᱢ ᱫᱚᱦᱚᱭᱟ᱾ ᱪᱮᱫᱟᱜ? ᱢᱟᱨᱥᱟᱞ ᱢᱮᱱᱟᱜ ᱤᱥᱥᱚᱨᱟᱜ ᱠᱟᱛᱷᱟ ᱟᱢᱟᱜ ᱢᱚᱱ ᱚᱱᱛᱚᱨ ᱨᱮ, ᱟᱨ ᱚᱱᱟᱢ ᱫᱚᱦᱚ ᱞᱮᱠᱷᱟᱱ ᱜᱮ ᱵᱚᱞᱮᱢ ᱵᱩᱡᱷᱟᱹᱣ ᱫᱟᱲᱮᱭᱟᱜ ᱠᱟᱱᱟ ᱢᱮᱱᱛᱮ ᱤᱧ ᱫᱚ ᱚᱠᱟ ᱞᱮᱠᱟᱱ ᱡᱟᱸᱜᱟ ᱨᱮ, ᱚᱠᱟ ᱞᱮᱠᱟᱱ ᱡᱟᱭᱜᱟ ᱨᱮ ᱤᱧᱟᱜ ᱡᱟᱸᱜᱟᱧ ᱫᱚᱦᱚᱭᱟ᱾ ᱫᱤᱣᱦᱮ ᱢᱮᱱᱟᱜ ᱟᱢ ᱴᱷᱮᱱ᱾ ᱦᱟᱞᱮᱞᱩᱭᱟ᱾ ᱫᱤᱣᱦᱮ ᱢᱮᱱᱟᱜ ᱟᱢ ᱴᱷᱮᱱ, ᱟᱨ ᱚᱱᱟᱛᱮ ᱟᱢᱟᱜ ᱡᱟᱸᱜᱟ ᱫᱚ ᱧᱩᱛ ᱨᱮ ᱵᱟᱝ ᱜᱮᱢ ᱞᱮᱵᱮᱫᱟ᱾ ᱪᱮᱫᱟᱜ? ᱢᱟᱨᱥᱟᱞ ᱢᱮᱱᱟᱜ ᱟᱢ ᱴᱷᱮᱱ, ᱫᱤᱣᱦᱮ ᱟᱢ ᱴᱷᱮᱱ ᱢᱮᱱᱟᱜᱼᱟ᱾ ᱵᱚᱞᱮ ᱢᱤᱫᱴᱮᱱ ᱫᱤᱣᱦᱮ ᱠᱟᱱᱟ᱾ ᱨᱟᱡᱟ ᱫᱟᱣᱩᱫ ᱮ ᱢᱮᱱᱮᱫ ᱠᱟᱱᱟ, ᱟᱹᱰᱤ ᱢᱚᱡᱽ ᱠᱟᱛᱷᱟᱭ ᱢᱮᱱᱮᱫ ᱠᱟᱱᱟ, ᱫᱩᱞᱟᱹᱲᱤᱭᱟᱹ ᱵᱚᱭᱦᱟ ᱟᱨ ᱢᱤᱥᱨᱟ᱾ ᱵᱚᱞᱮ ᱟᱢᱟᱜ ᱠᱟᱛᱷᱟ ᱫᱚ ᱤᱧᱟᱜ ᱡᱟᱸᱜᱟ ᱞᱟᱹᱜᱤᱫ ᱢᱤᱫᱴᱮᱱ ᱫᱤᱣᱦᱮ ᱠᱟᱱᱟ ᱟᱨ ᱤᱧᱟᱜ ᱦᱚᱨ ᱞᱟᱹᱜᱤᱫ, ᱤᱧᱟᱜ ᱦᱚᱨ ᱰᱟᱦᱟᱨ ᱞᱟᱹᱜᱤᱫ ᱢᱤᱫᱴᱮᱱ ᱢᱟᱨᱥᱟᱞ ᱠᱟᱱᱟ᱾ ᱛᱮᱦᱮᱧ ᱢᱟᱹᱥᱤ ᱡᱟᱜᱟᱛ ᱥᱮ ᱚᱠᱟᱴᱟᱜ ᱵᱚᱱ ᱢᱮᱛᱟᱜ ᱠᱟᱱᱟ ᱢᱟᱹᱥᱤ ᱠᱟᱞᱤᱥᱤᱭᱟ ᱥᱮ ᱵᱤᱥᱣᱟᱥᱤ ᱡᱟᱜᱟᱛ ᱨᱮ ᱥᱮ ᱢᱟᱹᱥᱤ ᱯᱚᱨᱤᱵᱟᱨ ᱨᱮ ᱮᱠᱮᱱ ᱡᱟᱸᱜᱟ ᱫᱚᱦᱚᱭ ᱨᱮᱭᱟᱜ ᱥᱮ ᱵᱚᱞᱮ ᱦᱚᱨ ᱞᱟᱹᱜᱤᱫ ᱢᱟᱨᱥᱟᱞ ᱫᱚ ᱵᱚᱞᱮ ᱞᱟᱹᱴᱩ ᱞᱟᱹᱴᱩ ᱵᱤᱜᱽᱜᱟᱱ ᱫᱚ ᱚᱦᱚ ᱦᱩᱭ ᱫᱟᱲᱮ ᱠᱚᱜᱼᱟ ᱵᱟᱭᱵᱮᱞ ᱥᱮᱫ ᱞᱮᱠᱟ ᱛᱮᱫᱚ᱾ ᱮᱠᱮᱱ ᱢᱤᱫᱴᱮᱱ ᱜᱮ ᱦᱩᱭᱩᱜᱚᱜᱼᱟ, ᱚᱱᱟ ᱫᱚ ᱵᱟᱭᱵᱮᱞ ᱨᱮᱭᱟᱜ ᱠᱟᱛᱷᱟ᱾ ᱚᱠᱟᱴᱟᱜ ᱦᱚᱨ ᱨᱮᱢ ᱪᱟᱞᱟᱜᱼᱟ, ᱛᱮᱦᱮᱧ ᱚᱱᱟ ᱦᱚᱨ ᱫᱚ ᱟᱢ ᱴᱷᱮᱱ ᱡᱩᱫᱤ ᱤᱥᱚᱨ ᱵᱟᱵᱟᱣᱟᱜ ᱠᱟᱛᱷᱟ ᱢᱮᱱᱟᱜ ᱠᱷᱟᱱ, ᱟᱢᱮ ᱩᱫᱩᱜ ᱢᱟ ᱚᱱᱟ ᱠᱟᱛᱷᱟ ᱜᱮ, ᱪᱮᱫ ᱰᱟᱦᱟᱨ ᱨᱮᱢ ᱛᱟᱲᱟᱢᱮᱫ ᱠᱟᱱᱟ, ᱪᱮᱫ ᱞᱮᱠᱟᱱ ᱰᱟᱦᱟᱨ ᱨᱮᱢ ᱪᱟᱞᱟᱜ ᱠᱟᱱᱟ᱾ ᱛᱮᱦᱮᱧ ᱚᱱᱟ ᱠᱟᱛᱷᱟ ᱡᱩᱫᱤ ᱟᱢ ᱴᱷᱮᱱ ᱢᱮᱱᱟᱜ ᱠᱷᱟᱱ, ᱦᱚᱨ ᱫᱚ ᱟᱢᱮ ᱩᱫᱩᱜ ᱟᱢᱟ ᱚᱱᱟ ᱢᱟᱨᱥᱟᱞ᱾ ᱟᱨ ᱵᱟᱹᱱᱩᱜ ᱠᱷᱟᱱ, ᱫᱩᱞᱟᱹᱲᱤᱭᱟᱹ, ᱛᱚᱵᱮ ᱟᱢ ᱴᱷᱮᱱ ᱫᱚ ᱫᱤᱣᱦᱟᱹ ᱦᱚᱸ ᱵᱟᱹᱱᱩᱜᱼᱟ ᱟᱨ ᱢᱟᱨᱥᱟᱞ ᱦᱚᱸ ᱵᱟᱹᱱᱩᱜᱼᱟ᱾ ᱛᱮᱦᱮᱧ ᱚᱱᱟ ᱠᱟᱛᱷᱟ ᱱᱚᱣᱟ ᱡᱤᱨᱢᱟᱭᱟ ᱱᱟᱵᱤ ᱯᱩᱛᱷᱤ, ᱢᱮᱛᱟᱜ ᱢᱮ, 9 ᱦᱟᱹᱴᱤᱧ ᱨᱮᱭᱟᱜ 21 ᱠᱟᱹᱞᱤ ᱨᱮᱵᱚᱱ ᱧᱮᱞᱮᱫ ᱠᱟᱱᱟ ᱵᱚᱞᱮ, ᱛᱮᱦᱮᱧ ᱟᱭᱢᱟ ᱞᱮᱠᱟᱱᱟᱜ ᱵᱟᱹᱲᱤᱡᱟᱜ ᱫᱚ ᱱᱚᱣᱟ ᱦᱮᱡ ᱯᱨᱚᱵᱮᱥ ᱠᱟᱱᱟ, ᱱᱚᱣᱟ ᱫᱷᱟᱹᱨᱛᱤ ᱨᱮ ᱦᱮᱡ ᱮᱱᱟ᱾ ᱛᱮᱦᱮᱧ ᱟᱵᱚ ᱤᱥᱥᱚᱨ ᱨᱮᱱ ᱦᱚᱯᱚᱱ ᱥᱮ ᱤᱥᱥᱚᱨ ᱨᱮᱱ ᱜᱤᱫᱽᱨᱟᱹ ᱵᱚᱱ ᱧᱩᱢᱩᱜᱚᱜ ᱠᱟᱱ ᱞᱮᱠ ᱛᱮ ᱥᱮ ᱚᱱᱟ ᱥᱮᱫ ᱠᱟᱱᱛᱮ, ᱫᱮᱞᱟ ᱵᱚᱱ ᱱᱚᱣᱟ ᱠᱚ ᱡᱤᱱᱤᱥ ᱫᱚᱵᱚᱱ ᱩᱨᱩᱢ ᱢᱟ ᱵᱟᱭᱵᱮᱞ ᱥᱮᱫ ᱞᱮᱠᱟᱛᱮ ᱫᱩᱞᱟᱹᱲᱤᱭᱟᱹ᱾ ᱪᱮᱫ ᱪᱮᱫ ᱠᱟᱱᱟ, ᱪᱮᱫ ᱛᱮ ᱤᱥᱚᱨ ᱵᱟᱵᱟᱭ ᱢᱚᱱ ᱫᱩᱠᱩᱜ ᱠᱟᱱᱟ, ᱪᱮᱫ ᱠᱟᱱᱟ ᱠᱟᱹᱭ, ᱪᱮᱫ ᱠᱟᱱᱟ ᱵᱟᱝ ᱠᱟᱹᱭ᱾ ᱯᱨᱚᱵᱷᱩ, ᱛᱮᱦᱮᱧ ᱟᱢᱟᱜ ᱠᱟᱛᱷᱟ ᱨᱮ ᱪᱮᱫ ᱟᱹᱧ ᱢᱮ᱾ ᱚᱱᱟᱛᱮ ᱨᱟᱡᱟ ᱫᱟᱣᱩᱫ ᱟᱹᱰᱤ ᱢᱚᱡᱽ ᱠᱟᱛᱷᱟᱭ ᱢᱮᱱ ᱠᱮᱫᱟ, ᱛᱮᱦᱮᱧ ᱚᱱᱟ ᱵᱚᱱ ᱪᱮᱫ ᱫᱚᱦᱚ ᱠᱟᱜ ᱢᱟ᱾ ᱵᱚᱞᱮ ᱛᱮᱦᱮᱧ ᱫᱤᱣᱦᱮ, ᱚᱠᱟᱴᱟᱜ ᱤᱥᱚᱨ ᱵᱟᱵᱟᱣᱟᱜ ᱠᱟᱛᱷᱟ ᱠᱟᱱ, ᱢᱮᱱᱫᱟᱭ, ᱟᱢᱟᱜ ᱠᱟᱛᱷᱟ ᱫᱚ ᱤᱧᱟᱹᱜ ᱡᱟᱸᱜᱟ ᱞᱟᱹᱜᱤᱫ ᱢᱤᱫᱴᱮᱱ ᱫᱤᱣᱦᱮ ᱠᱟᱱᱟ ᱟᱨ ᱤᱧᱟᱹᱜ ᱦᱚᱨ ᱞᱟᱹᱜᱤᱫ ᱢᱤᱫᱴᱮᱱ ᱢᱟᱨᱥᱟᱞ ᱠᱟᱱᱟ ᱯᱨᱚᱵᱷᱩ᱾ ᱱᱚᱣᱟ ᱵᱚᱱ ᱢᱮᱱ ᱫᱟᱲᱮᱭᱟᱜᱼᱟ, ᱢᱤᱫᱴᱮᱱ ᱢᱟᱨᱥᱟᱞ ᱠᱟᱱᱟ ᱯᱨᱚᱵᱷᱩ᱾ ᱚᱠᱟᱴᱟᱜ ᱢᱟᱨᱥᱟᱞ ᱛᱮᱫᱚ ᱛᱮᱦᱮᱧ ᱤᱧ ᱫᱚ ᱟᱢᱟᱜ ᱦᱚᱨ ᱨᱮᱧ ᱛᱟᱲᱟᱢ ᱫᱟᱲᱮᱭᱟᱜᱼᱟ, ᱚᱠᱟᱴᱟᱜ ᱢᱟᱨᱥᱟᱞ ᱛᱮᱫᱚ ᱛᱮᱦᱮᱧ ᱤᱧ ᱫᱚ ᱮᱴᱟᱜ ᱤᱧ ᱨᱮᱱ ᱵᱚᱭᱦᱟ ᱥᱮ ᱤᱧ ᱨᱮᱱ ᱜᱤᱫᱽᱨᱟᱹ ᱠᱚᱧ ᱞᱟᱹᱭ ᱫᱟᱲᱮᱭᱟᱠᱚᱣᱟ, ᱦᱟᱸ, ᱤᱧ ᱨᱮᱱ ᱯᱮᱲᱟ ᱜᱩᱥᱴᱤᱧ ᱞᱟᱹᱭ ᱫᱟᱲᱮᱭᱟᱠᱚᱣᱟ, ᱟᱢᱟᱜ ᱵᱟᱧᱪᱟᱣ ᱨᱮᱭᱟᱜ ᱠᱟᱛᱷᱟᱧ ᱮᱢ ᱫᱟᱲᱮᱭᱟᱠᱚᱣᱟ᱾ ᱚᱠᱟᱴᱟᱜ ᱠᱟᱛᱷᱟ ᱛᱮᱫᱚ ᱠᱚ ᱵᱟᱧᱪᱟᱜ ᱱᱚᱣᱟ ᱫᱷᱟᱹᱨᱛᱤ ᱨᱮᱭᱟᱜ ᱢᱤᱢᱤᱫ ᱚᱱᱟ ᱡᱚᱛᱚ ᱞᱮᱠᱟᱱᱟᱜ ᱧᱩᱛ ᱡᱷᱟᱹᱞᱤ ᱠᱷᱚᱡ? ᱮᱠᱮᱱ ᱯᱨᱚᱵᱷᱩ ᱟᱢᱟᱜ ᱠᱟᱛᱷᱟ ᱠᱟᱱᱟ᱾ ᱛᱟᱨ ᱪᱷᱟᱲᱟ ᱵᱟᱧᱪᱟᱣ ᱥᱮ ᱚᱱᱟ ᱡᱷᱟᱹᱞᱤ ᱠᱷᱚᱱ ᱵᱟᱧᱪᱟᱜ ᱞᱟᱹᱜᱤᱫ ᱫᱚ ᱪᱮᱫ ᱦᱚᱸ ᱵᱟᱹᱱᱩᱜᱼᱟ᱾ ᱪᱮᱫ ᱛᱮᱦᱚᱸ ᱵᱟᱢ ᱵᱟᱧᱪᱟᱣ ᱫᱟᱲᱮᱭᱟᱜᱼᱟ ᱫᱩᱞᱟᱹᱲᱤᱭᱟᱹ᱾ ᱚᱱᱟᱛᱮ ᱵᱟᱭᱵᱮᱞ ᱥᱟᱯᱷᱟᱭ ᱢᱮᱱᱮᱫ ᱠᱟᱱᱟ, ᱟᱢᱟᱜ ᱠᱟᱛᱷᱟ ᱯᱨᱚᱵᱷᱩ ᱤᱧᱟᱹᱜ ᱢᱚᱱ ᱨᱮ, ᱢᱚᱱ ᱚᱱᱛᱚᱨ ᱨᱮᱧ ᱵᱟᱭ ᱟᱠᱟᱫᱟ᱾ ᱪᱮᱫ ᱞᱮᱠᱟ ᱨᱟᱡᱟ ᱫᱟᱣᱩᱫ ᱮ ᱢᱮᱱ ᱠᱮᱫᱟ 119 ᱦᱟᱹᱴᱤᱧ ᱨᱮᱭᱟᱜ 11 ᱠᱟᱹᱞᱤ ᱨᱮ, ᱡᱮᱢᱚᱱ ᱟᱢ ᱯᱨᱚᱛᱤ, ᱟᱢ ᱵᱤᱨᱩᱫᱷ ᱯᱨᱚᱵᱷᱩ, ᱟᱢ ᱵᱤᱨᱩᱫᱷ ᱡᱤᱥᱩ ᱵᱟᱵᱟ, ᱟᱢ ᱵᱤᱨᱩᱫᱷ ᱥᱮᱨᱢᱟ ᱵᱟᱵᱟ, ᱟᱞᱚᱧ ᱵᱷᱩᱞ, ᱟᱞᱚᱧ ᱠᱟᱹᱭ, ᱚᱱᱟ ᱞᱟᱹᱜᱤᱫ ᱛᱮ ᱟᱢᱟᱜ ᱠᱟᱛᱷᱟ ᱫᱚ ᱤᱧᱟᱹᱜ ᱢᱚᱱ ᱚᱱᱛᱚᱨ ᱨᱮᱧ ᱵᱟᱭ ᱟᱠᱟᱫᱟ᱾ ᱛᱮᱦᱮᱧ ᱟᱢᱨᱮᱱ ᱜᱤᱫᱽᱨᱟᱹ ᱟᱢᱜᱮ ᱠᱚᱭ ᱡᱚᱝ ᱮᱢ ᱪᱮᱫ ᱮᱭᱟ, ᱟᱢᱨᱮᱱ ᱜᱤᱫᱽᱨᱟᱹ ᱟᱢᱜᱮ ᱡᱚᱛᱚ ᱞᱮᱠᱟᱱᱟᱜ ᱤᱥᱥᱚᱨ ᱵᱟᱵᱟ ᱨᱮᱭᱟᱜ ᱵᱚᱞᱮ ᱠᱟᱛᱷᱟ ᱛᱮ ᱮᱠᱮᱱ ᱟᱢᱜᱮ ᱩᱱᱤᱢ ᱯᱮᱨᱮᱡ ᱫᱟᱲᱮᱭᱟᱭᱟ, ᱡᱩᱫᱤ ᱟᱞᱟᱝ ᱩᱱᱤᱭᱟᱜ ᱠᱟᱛᱷᱟ ᱨᱮ ᱢᱮᱱᱟᱜ ᱞᱟᱝ ᱠᱷᱟᱡ ᱥᱮ ᱢᱮᱱᱟᱜ ᱵᱚᱱ ᱠᱷᱟᱱ᱾ ᱟᱨ ᱛᱟᱨ ᱪᱷᱟᱲᱟ ᱵᱟᱠᱷᱟᱡ ᱫᱚ ᱱᱚᱜᱼᱚᱭ ᱱᱚᱰᱮ ᱵᱚᱱ ᱯᱟᱲᱦᱟᱣ ᱠᱮᱫ ᱞᱮᱠᱟ, ᱵᱚᱞᱮ ᱛᱮᱦᱮᱧ ᱮᱠᱮᱱ ᱵᱟᱹᱲᱤᱡᱚᱜ ᱫᱚ ᱮᱠᱮᱱ ᱰᱟᱦᱟᱨ ᱨᱮᱜᱮ᱾ ᱢᱟᱵᱚᱱ ᱧᱮᱞ ᱠᱚᱢᱟ ᱜᱤᱫᱽᱨᱟᱹ ᱠᱩᱞᱦᱤ ᱨᱮᱜᱮ ᱠᱚ ᱵᱟᱹᱲᱤᱡᱚᱜ ᱠᱟᱱ ᱛᱟᱵᱚᱱᱟ, ᱠᱩᱞᱦᱤ ᱨᱮᱜᱮ᱾ ᱮᱱᱛᱮ ᱚᱸᱰᱮ ᱫᱚ ᱱᱚᱝᱠᱟᱱ ᱪᱮᱪᱮᱫᱟᱜ ᱢᱮᱱᱟᱜᱼᱟ ᱵᱚᱞᱮ, ᱚᱠᱟᱴᱟᱜ ᱞᱟᱹᱜᱤᱫ ᱫᱚ ᱵᱮᱛᱚᱱ ᱵᱟᱝ ᱮᱢᱚᱜ ᱦᱩᱭᱩᱜ ᱠᱟᱱ᱾ ᱵᱟᱝ ᱮᱢᱚᱜ ᱦᱩᱭᱩᱜ ᱛᱟᱢᱟ ᱵᱮᱛᱚᱱ ᱦᱚᱸ, ᱵᱟᱝ ᱮᱢᱚᱜ ᱦᱩᱭᱩᱜ ᱛᱟᱢᱟ ᱢᱮᱱᱛᱮ ᱢᱟᱹᱦᱱᱟᱹ ᱢᱟᱹᱦᱱᱟᱹ ᱯᱚᱭᱥᱟᱧ ᱮᱢᱟ ᱢᱮᱱᱛᱮ ᱤᱧ ᱨᱮᱱ ᱱᱚᱣᱟᱭ ᱪᱮᱫ ᱫᱟ, ᱦᱟᱱᱟᱭ ᱪᱮᱫ ᱫᱟ, ᱯᱷᱨᱤ ᱛᱮ ᱪᱮᱪᱮᱫᱟᱜ ᱫᱩᱞᱟᱹᱲᱤᱭᱟᱹ᱾ ᱟᱨ ᱚᱱᱟ ᱡᱩᱫᱤ ᱪᱮᱫ ᱞᱮᱠᱷᱟᱱ ᱵᱟᱨᱭᱟ ᱠᱟᱨᱚᱱ, ᱵᱟᱨᱭᱟ ᱢᱩᱥᱠᱤᱞᱟᱜ ᱠᱟᱨᱚᱱ ᱦᱩᱭᱩᱜ ᱠᱟᱱᱟ᱾ ᱢᱤᱫᱴᱮᱱ ᱠᱟᱨᱚᱱ ᱫᱚ ᱜᱚ ᱵᱟᱵᱟᱣᱟᱜ ᱢᱟᱱ ᱥᱚᱱᱢᱟᱱ ᱵᱟᱝ ᱛᱟᱦᱮᱱ ᱠᱟᱱᱟ, ᱢᱤᱫᱴᱮᱱ ᱠᱟᱨᱚᱱ ᱫᱚ ᱜᱚ ᱵᱟᱵᱟᱣᱟᱜ ᱵᱚᱛᱚᱨ ᱵᱟᱹᱱᱩᱜᱼᱟ, ᱢᱤᱫᱴᱮᱱ ᱠᱟᱨᱚᱱ ᱫᱚ ᱱᱚᱣᱟ ᱦᱩᱭᱩᱜ ᱠᱟᱱᱟ ᱵᱚᱞᱮ ᱪᱤᱞᱤ ᱜᱮ ᱩᱱᱤ ᱫᱚ ᱵᱟᱭ ᱩᱨᱩᱢ ᱠᱟᱜ ᱠᱚᱣᱟ᱾ ᱟᱫᱚ ᱵᱚᱱ ᱢᱮᱱᱟ ᱜᱤᱨᱡᱟᱹ ᱵᱟᱭ ᱪᱟᱞᱟᱜ ᱠᱟᱱᱟ, ᱟᱫᱚ ᱵᱚᱱ ᱢᱮᱱᱟ ᱱᱚᱝᱠᱟᱭᱱᱟ ᱦᱟᱝᱠᱟᱭᱱᱟᱭ᱾ ᱫᱚᱥᱟᱨ ᱠᱟᱛᱷᱟ, ᱢᱟᱹᱥᱤ ᱜᱷᱟᱨᱚᱸᱡᱽ ᱠᱟᱱᱛᱮ ᱥᱩᱥᱚᱢᱟᱪᱟᱨ ᱞᱟᱹᱜᱤᱫ ᱛᱮ ᱢᱤᱫᱴᱮᱱ ᱫᱩᱣᱟᱹᱨ ᱵᱚᱱᱫ ᱟᱠᱟᱱ ᱫᱩᱣᱟᱹᱨ ᱵᱚᱱ ᱵᱮᱱᱟᱜ ᱠᱟᱱᱟ᱾ ᱟᱵᱚ ᱠᱟᱠᱟᱱᱟᱜ ᱛᱮ ᱥᱩᱥᱚᱢᱟᱪᱟᱨ ᱫᱚ ᱵᱟᱝ ᱵᱟᱢᱵᱮᱲᱚᱜ ᱠᱟᱱᱟ᱾ ᱡᱮ ᱵᱟᱧᱪᱟᱣ ᱟᱠᱟᱱ ᱜᱷᱟᱨᱚᱸᱡᱽ ᱨᱮᱱ ᱜᱤᱫᱽᱨᱟᱹ ᱠᱟᱱᱟᱭ, ᱵᱟᱧᱪᱟᱣ ᱟᱠᱟᱱ ᱜᱷᱟᱨᱚᱸᱡᱽ ᱨᱮᱱ ᱢᱤᱫᱴᱮᱱ ᱵᱚᱭᱦᱟ ᱥᱮ ᱢᱤᱥᱨᱟ ᱠᱟᱱᱟ, ᱛᱮᱦᱮᱧ ᱚᱱᱟ ᱵᱟᱧᱪᱟᱣ ᱟᱫᱚᱜ ᱠᱟᱱᱟ᱾ ᱮᱴᱟᱜ ᱠᱚ ᱵᱟᱠᱚ ᱧᱮᱞ ᱧᱟᱢᱮᱫ ᱠᱟᱱᱟ ᱢᱮᱱᱛᱮ ᱟᱵᱚᱣᱟᱜ ᱡᱤᱭᱚᱱ ᱠᱷᱚᱱ ᱚᱱᱟ ᱢᱟᱨᱥᱟᱞ ᱫᱚ ᱚᱠᱟᱴᱟᱜ ᱛᱮᱦᱮᱧ ᱠᱚ ᱟᱵᱚ ᱵᱚᱱ ᱧᱟᱢ ᱟᱠᱟᱫ, ᱚᱱᱟ ᱵᱟᱝ ᱥᱚᱫᱚᱨᱚᱜ ᱠᱟᱱᱟ᱾ ᱵᱤᱪᱠᱚᱢ ᱚᱱᱟ ᱠᱟᱛᱷᱟ ᱜᱮ ᱥᱚᱫᱚᱨᱚᱜ ᱠᱟᱱᱟ᱾ ᱮᱠᱮᱱ ᱱᱚᱣᱟ ᱫᱚ ᱛᱮᱦᱮᱧ ᱵᱟᱵᱚᱱ ᱪᱮᱫ ᱮᱫ ᱠᱟᱱᱛᱮ ᱥᱮ ᱵᱟᱵᱚᱱ ᱪᱮᱫ ᱟᱠᱚ ᱠᱟᱱᱛᱮ, ᱫᱮᱞᱟ ᱵᱚᱱ ᱠᱚᱭ ᱡᱚᱝ ᱠᱚᱵᱚᱱ ᱢᱮᱛᱟ ᱠᱚᱢᱟ ᱥᱮ ᱜᱤᱫᱽᱨᱟᱹ ᱥᱠᱩᱞ ᱪᱟᱞᱟᱜ ᱞᱟᱦᱟᱨᱮ ᱥᱮ ᱡᱟᱦᱟᱸ ᱛᱮ ᱪᱟᱞᱟᱜ ᱞᱟᱦᱟᱨᱮ, ᱟᱨ ᱱᱚᱣᱟ ᱢᱤᱫᱴᱮᱱ ᱟᱵᱚᱣᱟᱜ ᱢᱟᱹᱥᱤ ᱡᱤᱭᱚᱱ ᱨᱮᱭᱟᱜ ᱢᱤᱫᱴᱮᱱ ᱵᱚᱞᱮ ᱵᱟᱧᱪᱟᱣ ᱟᱠᱟᱱ ᱡᱤᱭᱚᱱ ᱨᱮᱭᱟᱜ ᱢᱤᱫᱴᱮᱱ ᱠᱟᱹᱢᱤ ᱠᱟᱱ ᱛᱟᱵᱚᱱᱟ᱾ ᱵᱚᱞᱮ ᱡᱟᱦᱟᱸ ᱛᱮ ᱪᱟᱞᱟᱜ ᱥᱚᱢᱚᱭ ᱜᱮ, ᱦᱳᱭ ᱟᱢᱮᱢ ᱪᱟᱞᱟᱜ ᱠᱟᱱ ᱨᱮᱦᱚᱸᱢ ᱠᱚᱭᱟ, ᱥᱮ ᱜᱷᱟᱨᱚᱸᱡᱽ ᱨᱮᱱ ᱡᱟᱦᱟᱸᱭᱮ ᱪᱟᱞᱟᱜ ᱠᱟᱱ ᱨᱮᱦᱚᱸ ᱩᱱᱤᱢ ᱠᱚᱭᱮᱭᱟ, ᱛᱚᱵᱮ ᱱᱚᱣᱟ ᱫᱚ ᱢᱤᱫᱴᱮᱱ ᱪᱮᱪᱮᱫᱟᱜ ᱥᱮᱫ ᱞᱮᱠᱟ ᱛᱮᱦᱚᱸ ᱠᱟᱱᱟ᱾ ᱤᱥᱥᱚᱨ ᱵᱟᱵᱟᱣᱟᱜ ᱵᱟᱧᱪᱟᱣ ᱟᱠᱟᱱ ᱠᱟᱛᱷᱟ ᱫᱚ ᱱᱚᱜᱼᱚ ᱱᱚᱝᱠᱟ ᱦᱩᱭᱩᱜ ᱡᱟᱹᱨᱩᱲᱟ, ᱫᱩᱞᱟᱹᱲᱤᱭᱟᱹ ᱵᱚᱭᱦᱟ ᱟᱨ ᱢᱤᱥᱨᱟ ᱠᱚ᱾ ᱟᱨ ᱵᱟᱠᱷᱟᱡ ᱫᱚ ᱵᱟᱭᱵᱮᱞ ᱵᱚᱞᱮ ᱥᱟᱵ ᱠᱟᱛᱮ ᱡᱟᱦᱟᱱᱟᱜ ᱯᱚᱨᱦᱚ ᱫᱚ ᱵᱟᱝ ᱦᱩᱭᱩᱜ ᱛᱟᱵᱚᱱᱟ᱾ ᱪᱮᱫ ᱢᱮᱱᱟᱜᱼᱟ, ᱪᱮᱫ ᱵᱟᱹᱱᱩᱜᱼᱟ, ᱪᱮᱫ ᱢᱤᱛᱟᱹᱧ ᱠᱟᱱᱟ ᱤᱥᱥᱚᱨ ᱵᱟᱵᱟ, ᱵᱟᱵᱚᱱ ᱵᱩᱡᱷᱟᱹᱣ ᱫᱟᱲᱮᱭᱟᱜᱼᱟ᱾ ᱛᱚ ᱛᱮᱦᱮᱧ ᱚᱠᱟᱴᱟᱜ ᱵᱚᱱ ᱪᱮᱫ ᱠᱮᱫ ᱵᱤᱥᱚᱭ ᱫᱚ ᱱᱚᱣᱟ ᱜᱤᱧ ᱞᱟᱹᱭᱟᱫ ᱵᱚᱱᱟ, ᱥᱮ ᱵᱚᱱ ᱟᱸᱡᱚᱢ ᱠᱮᱫᱟ, ᱥᱮ ᱵᱚᱱ ᱪᱮᱫ ᱠᱮᱫᱟ ᱵᱟᱭᱵᱮᱞ ᱠᱷᱚᱡ, ᱫᱩᱞᱟᱹᱲᱤᱭᱟᱹ ᱵᱚᱭᱦᱟ ᱟᱨ ᱢᱤᱥᱨᱟ, ᱵᱚᱞᱮ ᱢᱮᱱ ᱠᱮᱫᱟ ᱵᱤᱥᱮᱥ ᱠᱟᱭᱛᱮ ᱵᱚᱞᱮ ᱛᱮᱦᱮᱧ ᱡᱩᱣᱟᱹᱱ ᱠᱚ ᱥᱮ ᱵᱚᱭᱦᱟ ᱟᱨ ᱢᱤᱥᱨᱟ ᱜᱤᱫᱽᱨᱟᱹ ᱠᱚ ᱛᱟᱵᱚᱱ ᱦᱚᱨ ᱠᱚᱨᱮ ᱜᱮᱠᱚ ᱱᱩᱠᱥᱟᱱᱚᱜ ᱠᱟᱱ ᱛᱟᱵᱚᱱᱟ᱾ ᱥᱮ ᱢᱟᱹᱥᱤ ᱜᱷᱟᱨᱚᱸᱡᱽ ᱠᱷᱚᱱ ᱢᱤᱫᱴᱮᱱ ᱵᱷᱚᱨᱟᱱ ᱠᱟᱨᱚᱱ ᱜᱤᱫᱽᱨᱟᱹ ᱵᱟᱠᱚ ᱦᱩᱭᱩᱜ ᱠᱟᱱᱟ, ᱥᱮ ᱟᱵᱚ ᱵᱟᱵᱚᱱ ᱪᱮᱫ ᱟᱠᱚ ᱠᱟᱱᱛᱮ᱾ ᱱᱚᱜᱼᱚ ᱱᱚᱣᱟ ᱵᱤᱥᱚᱭ ᱛᱮᱦᱮᱧ ᱵᱚᱱ ᱪᱮᱫ ᱠᱮᱫᱟ, ᱚᱠᱟᱴᱟᱜ ᱫᱚ ᱛᱮᱦᱮᱧ ᱜᱚᱡᱚᱜ ᱟᱵᱚᱭ ᱞᱟᱜᱟᱣ ᱵᱟᱲᱟᱭᱮᱫ ᱵᱚᱱ ᱥᱮ ᱦᱮᱡ ᱵᱚᱞᱚ ᱟᱠᱟᱱᱟᱭ ᱠᱷᱤᱲᱠᱤ ᱠᱷᱚᱱ᱾ ᱚᱠᱟᱴᱟᱜ ᱠᱷᱤᱲᱠᱤ ᱫᱚ ᱟᱹᱰᱤ ᱫᱤᱱ ᱡᱷᱤᱡ ᱜᱮ ᱛᱟᱦᱮᱸ ᱠᱟᱱ, ᱡᱤᱥᱩ ᱵᱟᱝ ᱵᱟᱰᱟᱭ ᱟᱠᱟᱫᱮ ᱛᱟᱦᱮᱱ ᱨᱮ, ᱢᱮᱱᱠᱷᱟᱱ ᱱᱤᱛ ᱵᱟᱰᱟᱭ ᱠᱟᱛᱮ ᱦᱚᱸ ᱡᱷᱤᱡ ᱟᱠᱟᱫᱼᱟ ᱵᱚᱱ᱾ ᱚᱠᱟᱴᱟᱜ ᱫᱚ ᱵᱟᱹᱲᱤᱡᱟᱜ ᱦᱮᱡ ᱵᱚᱞᱚᱜ ᱠᱟᱱᱟ ᱟᱵᱚᱨᱮ, ᱵᱟᱵᱚᱱ ᱫᱟᱨᱟᱢ ᱫᱟᱲᱮᱭᱟᱜ ᱠᱟᱱᱟ ᱫᱩᱞᱟᱹᱲᱤᱭᱟᱹ᱾ ᱤᱥᱥᱚᱨ ᱵᱟᱵᱟᱣᱟᱜ ᱠᱟᱛᱷᱟ ᱟᱵᱚᱨᱮ ᱵᱟᱹᱱᱩᱜ ᱥᱮᱫ ᱛᱮ ᱚᱱᱟ ᱵᱟᱵᱚᱱ, ᱚᱠᱟᱴᱟᱜ ᱥᱮᱯ ᱥᱮ ᱰᱨᱩᱯ ᱠᱚ ᱢᱮᱛᱟᱜ, ᱥᱮ ᱫᱟᱨᱟᱢ ᱥᱮ ᱵᱟᱵᱚᱱ ᱫᱟᱲᱮᱭᱟᱜ ᱠᱟᱱᱟ, ᱮᱱᱠᱟ ᱜᱮᱵᱚᱱ ᱦᱮᱡ ᱦᱚᱪᱚᱣᱟᱜ ᱠᱟᱱᱟ᱾ ᱚᱱᱟᱛᱮ ᱫᱮᱞᱟ ᱵᱚᱱ ᱛᱮᱦᱮᱧ ᱚᱠᱟᱴᱟᱜ ᱠᱟᱛᱷᱟ ᱵᱚᱱ ᱪᱮᱫ ᱠᱮᱫ ᱥᱮᱵᱚᱱ ᱟᱸᱡᱚᱢ ᱠᱮᱫ ᱥᱮᱵᱚᱱ ᱟᱯᱱᱟᱨ ᱠᱮᱫ, ᱛᱮᱦᱮᱧ ᱱᱚᱰᱮᱱᱟᱜ ᱠᱟᱛᱷᱟ ᱱᱚᱣᱟᱭ ᱢᱮᱱᱮᱫ ᱠᱟᱱᱟ, ᱦᱟᱞᱮᱞᱩᱭᱟ, ᱢᱮᱱᱮᱫ ᱠᱟᱱᱟᱭ ᱵᱚᱞᱮ ᱛᱮᱦᱮᱧ ᱨᱟᱡᱟ ᱫᱟᱣᱩᱫ ᱟᱹᱰᱤ ᱢᱚᱡᱽ ᱠᱟᱛᱷᱟᱭ ᱢᱮᱱ ᱠᱮᱫᱟ, ᱵᱚᱞᱮ ᱤᱥᱥᱚᱨ ᱵᱟᱵᱟᱣᱟᱜ ᱠᱟᱛᱷᱟᱭ ᱵᱟᱭ ᱟᱠᱟᱫᱟ, ᱩᱱᱤ ᱵᱤᱨᱩᱫᱷ ᱟᱞᱚᱭ ᱠᱟᱹᱭ, ᱟᱞᱚᱭ ᱯᱟᱯ᱾ ᱫᱚᱥᱟᱨ ᱱᱚᱢᱵᱚᱨ ᱨᱮ ᱪᱮᱫ ᱮ ᱢᱮᱱ ᱠᱮᱫᱟ? ᱵᱚᱞᱮ ᱢᱮᱱ ᱠᱮᱫᱟ, ᱟᱢᱟᱜ ᱠᱟᱛᱷᱟ ᱫᱚ ᱤᱧᱟᱹᱜ ᱡᱟᱸᱜᱟ ᱞᱟᱹᱜᱤᱫ ᱫᱤᱣᱦᱟᱹ ᱟᱨ ᱦᱚᱨ ᱰᱟᱦᱟᱨ ᱞᱟᱹᱜᱤᱫ ᱢᱟᱨᱥᱟᱞ ᱠᱟᱱ ᱛᱤᱧᱟᱹ᱾ ᱴᱷᱤᱠ ᱜᱮᱭᱟ, ᱛᱮᱦᱮᱧ ᱚᱠᱟᱴᱟᱜ ᱵᱤᱥᱚᱭ ᱵᱚᱱ ᱟᱸᱡᱚᱢ ᱠᱮᱫ, ᱵᱤᱥᱮᱥ ᱠᱟᱭᱛᱮ ᱱᱤᱭᱟᱹ ᱠᱟᱛᱷᱟ ᱵᱚᱱ ᱪᱮᱫ ᱠᱮᱫᱟ ᱥᱮᱵᱚᱱ ᱪᱮᱫ ᱠᱟᱜ ᱢᱟ, ᱵᱚᱞᱮ ᱤᱥᱥᱚᱨ ᱵᱟᱵᱟᱣᱟᱜ ᱠᱟᱛᱷᱟ ᱫᱚ ᱩᱱᱤᱭᱟᱜ ᱠᱟᱛᱷᱟ ᱵᱮᱜᱚᱨ ᱛᱮ ᱩᱱᱤᱭᱟᱜ ᱠᱟᱛᱷᱟ ᱞᱮᱠᱟ ᱵᱟᱵᱚᱱ ᱥᱮᱱ ᱫᱟᱲᱮᱭᱟᱜᱼᱟ᱾ ᱟᱨ ᱟᱵᱚᱣᱟᱜ ᱜᱷᱟᱨᱚᱸᱡᱽ ᱠᱚᱨᱮ ᱜᱤᱫᱽᱨᱟᱹ ᱠᱚ ᱥᱮ ᱡᱩᱣᱟᱹᱱ ᱵᱚᱭᱦᱟ ᱢᱤᱥᱨᱟ ᱠᱚ ᱛᱤᱱᱟᱹᱜ ᱜᱟᱱ ᱥᱟᱶ ᱵᱟᱲᱟᱭ ᱢᱮᱱᱟᱜ ᱛᱟᱵᱚᱱ ᱥᱮ ᱵᱟᱹᱱᱩᱜ ᱛᱟᱵᱚᱱ, ᱫᱮᱞᱟ ᱵᱚᱱ ᱪᱮᱫ ᱢᱟ ᱜᱚ ᱵᱟᱵᱟ ᱥᱮᱫ ᱠᱷᱚᱡ, ᱟᱨ ᱫᱮᱞᱟ ᱜᱚ ᱵᱟᱵᱟᱣᱟᱜ ᱠᱟᱛᱷᱟ ᱚᱠᱟᱴᱟᱜ ᱫᱚ ᱵᱩᱜᱤᱭᱟᱜ ᱠᱚ ᱪᱮᱫ ᱟᱵᱚᱱ ᱠᱟᱱ, ᱚᱱᱟ ᱵᱚᱱ ᱟᱯᱱᱟᱨ ᱢᱟ᱾ ᱢᱟᱹᱥᱤ ᱜᱷᱟᱨᱚᱸᱡᱽ ᱥᱮ ᱢᱤᱫ ᱫᱤᱱ ᱯᱨᱚᱵᱷᱩ ᱨᱮ ᱟᱵᱚᱣᱟᱜ ᱢᱤᱫᱴᱮᱱ ᱵᱷᱟᱹᱞᱟᱹᱭᱟᱱᱟᱜ ᱥᱮ ᱢᱚᱡᱟᱜ ᱵᱤᱥᱚᱭ ᱜᱮ ᱦᱩᱭᱩᱜᱚᱜᱼᱟ᱾ ᱟᱨ ᱱᱤᱭᱟᱹ ᱵᱚᱱ ᱪᱮᱫ ᱠᱮᱫᱟ ᱵᱚᱞᱮ ᱜᱚ ᱵᱟᱵᱟ ᱦᱩᱠᱩᱢ ᱞᱟᱹᱜᱤᱫ ᱵᱚᱱ ᱟᱸᱡᱚᱢᱟ ᱜᱚ ᱵᱟᱵᱟ ᱦᱩᱠᱩᱢ ᱠᱚ᱾ ᱫᱚᱥᱟᱨ ᱱᱚᱢᱵᱚᱨ ᱵᱚᱞᱮ ᱜᱤᱫᱽᱨᱟᱹ ᱠᱚ ᱜᱚ ᱵᱟᱵᱟ ᱜᱤᱫᱽᱨᱟᱹ ᱠᱚᱵᱚᱱ ᱪᱮᱫ ᱟᱠᱚ ᱢᱟ ᱱᱚᱣᱟ ᱚᱠᱟᱴᱟᱜ ᱵᱟᱧᱪᱟᱣ ᱨᱮᱭᱟᱜ ᱠᱟᱛᱷᱟ, ᱱᱟᱣᱟ ᱡᱤᱭᱚᱱ ᱨᱮᱭᱟᱜ ᱠᱟᱛᱷᱟ, ᱵᱟᱧᱪᱟᱣ ᱮᱢ ᱧᱟᱢ ᱟᱠᱟᱫ ᱨᱮᱭᱟᱜ ᱠᱟᱛᱷᱟ, ᱩᱫᱽᱫᱷᱟᱨ ᱮᱢ ᱧᱟᱢ ᱟᱠᱟᱫ ᱨᱮᱭᱟᱜ ᱢᱤᱫᱴᱮᱱ ᱵᱟᱧᱪᱟᱣ ᱟᱠᱟᱱ ᱠᱟᱛᱷᱟ᱾ ᱟᱨ ᱵᱟᱠᱷᱟᱡ ᱱᱚᱜᱼᱚ ᱱᱚᱝᱠᱟ ᱵᱟᱹᱲᱤᱡᱟᱜ ᱫᱚ ᱟᱵᱚᱭ ᱠᱷᱩᱫᱟᱹᱣᱮᱫ ᱵᱚᱱ ᱠᱟᱱ ᱜᱮᱭᱟ ᱟᱭᱢᱟ ᱞᱮᱠᱟᱛᱮ ᱫᱩᱞᱟᱹᱲᱤᱭᱟᱹ᱾ ᱮᱴᱟᱜ ᱠᱚ ᱞᱟᱹᱜᱤᱫ ᱛᱮ ᱵᱷᱚᱨᱟᱱ ᱠᱟᱨᱚᱱ ᱫᱚ ᱵᱟᱝ, ᱵᱤᱪᱠᱚᱢ ᱢᱩᱥᱠᱤᱞᱟᱱ ᱠᱟᱨᱚᱱ ᱵᱚᱱ ᱦᱩᱭ ᱫᱟᱲᱮᱭᱟᱜᱼᱟ ᱜᱷᱟᱨᱚᱸᱡᱽ ᱨᱮᱱ ᱢᱤᱫ ᱵᱟᱨ ᱵᱚᱭᱦᱟ ᱟᱨ ᱢᱤᱥᱨᱟ ᱠᱚ ᱢᱟᱹᱥᱤ ᱜᱷᱟᱨᱚᱸᱡᱽ ᱠᱚᱨᱮᱱ᱾ ᱱᱤᱭᱟᱹ ᱵᱚᱱ ᱪᱮᱫ ᱫᱚᱦᱚ ᱠᱟᱜ ᱢᱟ, ᱵᱚᱞᱮ ᱤᱥᱚᱨᱟᱜ ᱠᱟᱛᱷᱟ ᱥᱮᱫ ᱛᱮᱜᱮ ᱟᱵᱚ ᱵᱚᱱ ᱥᱮᱱ ᱫᱟᱲᱮᱭᱟᱜᱼᱟ ᱩᱱᱤᱭᱟᱜ ᱠᱟᱛᱷᱟ ᱞᱮᱠᱟ, ᱟᱨ ᱤᱱᱟᱹ ᱥᱮᱫ ᱛᱮᱜᱮ ᱟᱵᱚ ᱫᱚ ᱵᱚᱞᱮ ᱵᱟᱧᱪᱟᱣ ᱵᱚᱱ ᱧᱟᱢᱟ᱾ ᱟᱨ ᱤᱱᱟᱹ ᱥᱮᱫ ᱛᱮᱜᱮ ᱟᱵᱚ ᱫᱚ ᱛᱮᱦᱮᱧ ᱜᱤᱫᱽᱨᱟᱹ ᱠᱚ ᱞᱟᱹᱜᱤᱫ ᱛᱮ ᱢᱚᱡᱽ ᱠᱚ ᱦᱩᱭ ᱫᱟᱲᱮᱭᱟᱜᱼᱟ ᱟᱵᱚ ᱠᱚᱨᱮᱱ ᱜᱤᱫᱽᱨᱟᱹ᱾ ᱟᱨ ᱛᱟᱨ ᱪᱷᱟᱲᱟ ᱫᱚ, ᱟᱨ ᱵᱟᱠᱷᱟᱱ ᱚᱱᱮ ᱮᱱᱟᱱᱤᱧ ᱢᱮᱱ ᱠᱮᱫ ᱛᱟᱵᱚᱱ ᱞᱮᱠᱟ ᱥᱮ ᱛᱷᱚᱲᱟ ᱞᱟᱦᱟᱧ ᱨᱚᱲ ᱠᱮᱫ ᱞᱮᱠᱟ, ᱵᱮᱜᱚᱨ ᱫᱟᱱ ᱛᱮ ᱪᱮᱪᱮᱫᱟᱜ ᱰᱟᱦᱟᱨ ᱨᱮ ᱟᱭᱢᱟ ᱧᱟᱢᱚᱜ ᱠᱟᱱᱟ, ᱚᱠᱟᱴᱟᱜ ᱛᱮ ᱛᱮᱦᱮᱧ ᱜᱤᱫᱽᱨᱟᱹ ᱜᱷᱟᱨᱚᱸᱡᱽ ᱨᱮ ᱢᱩᱥᱠᱤᱞᱟᱜ ᱠᱟᱨᱚᱱ, ᱥᱩᱥᱚᱢᱟᱪᱟᱨ ᱞᱟᱹᱜᱤᱫ ᱛᱮ ᱢᱟᱹᱥᱤ ᱠᱚ ᱜᱷᱟᱨᱚᱸᱡᱽ ᱠᱟᱱᱟ ᱢᱮᱱᱛᱮ ᱥᱩᱥᱚᱢᱟᱪᱟᱨ ᱞᱟᱹᱜᱤᱫ ᱛᱮ ᱢᱤᱫᱴᱮᱱ ᱵᱚᱞᱮ ᱩᱱᱠᱩᱣᱟᱜ ᱡᱤᱭᱚᱱ ᱦᱚᱛᱮ ᱛᱮᱜᱮ ᱫᱟᱨᱟᱢᱚᱜ ᱠᱟᱱᱟ᱾ ᱮᱴᱟᱜ ᱠᱚ ᱵᱚᱞᱮ ᱩᱱᱠᱩ ᱨᱮᱱᱟᱜ ᱢᱟᱨᱥᱟᱞ ᱵᱟᱠᱚ ᱧᱮᱞ ᱮᱫᱟ, ᱡᱮᱦᱮᱛᱩ ᱛᱮᱦᱮᱧ ᱚᱲᱟᱜ ᱠᱷᱚᱱ ᱚᱠᱟᱴᱟᱜ ᱪᱮᱫ ᱟᱠᱚ ᱡᱟᱹᱨᱩᱲᱟ᱾ ᱫᱮᱞᱟ ᱵᱚᱱ ᱟᱵᱚᱱ ᱪᱮᱫ ᱟᱠᱚ ᱢᱟ ᱱᱤᱭᱟᱹ ᱯᱩᱱᱭᱟ ᱠᱟᱛᱷᱟ ᱛᱮᱜᱮ, ᱵᱚᱞᱮ ᱤᱥᱚᱨᱟᱜ ᱠᱟᱛᱷᱟ ᱟᱵᱚᱣᱟᱜ ᱡᱤᱭᱚᱱ ᱨᱮᱵᱚᱱ ᱵᱟᱭ ᱠᱟᱜ ᱢᱟ ᱨᱟᱡᱟ ᱫᱟᱣᱩᱫ ᱞᱮᱠᱟ, ᱟᱨ ᱩᱱᱤ ᱵᱤᱨᱩᱫᱷ ᱵᱟᱵᱚᱱ ᱠᱟᱹᱭᱟ, ᱟᱨ ᱟᱵᱚ ᱠᱚᱨᱮᱱ ᱜᱤᱫᱽᱨᱟᱹ ᱵᱚᱱ ᱪᱮᱫ ᱫᱟᱲᱮᱭᱟᱠᱚᱣᱟ ᱱᱚᱣᱟ ᱵᱟᱧᱪᱟᱣ ᱨᱮᱭᱟᱜ ᱠᱟᱛᱷᱟ, ᱟᱨ ᱩᱱᱠᱩᱣᱟᱜ ᱡᱤᱭᱚᱱ ᱨᱮ ᱢᱤᱫᱴᱮᱱ ᱢᱚᱡᱽ ᱟᱱᱟᱜ ᱫᱤᱱ ᱥᱮ ᱨᱟᱹᱥᱠᱟᱹᱣᱟᱱᱟᱜ ᱫᱤᱱ ᱥᱮ ᱩᱱᱠᱩᱣᱟᱜ ᱡᱤᱭᱚᱱ ᱦᱚᱛᱮᱛᱮ ᱤᱥᱚᱨᱮ ᱢᱚᱦᱤᱢᱟ, ᱚᱱᱮ ᱚᱱᱟ ᱠᱚᱵᱚᱱ ᱧᱮᱞᱟ᱾ ᱱᱤᱭᱟᱹ ᱩᱱᱠᱩᱣᱟᱜ ᱡᱤᱭᱚᱱ ᱨᱮᱵᱚᱱ ᱧᱮᱞᱟ, ᱱᱚᱣᱟ ᱵᱚᱱ ᱪᱮᱫ ᱠᱟᱜ ᱢᱟ, ᱵᱟᱵᱚᱱ ᱪᱮᱫ ᱠᱮᱫᱟ, ᱟᱨ ᱤᱥᱚᱨᱟᱜ ᱠᱟᱛᱷᱟ ᱵᱚᱱ ᱵᱟᱭ ᱞᱮᱠᱷᱟᱡ ᱵᱟᱵᱚᱱ ᱠᱟᱹᱭᱟ ᱤᱥᱚᱨ ᱵᱤᱨᱩᱫᱷ ᱨᱮ᱾ ᱟᱵᱚᱣᱟᱜ ᱡᱤᱭᱚᱱ ᱨᱮ ᱡᱟᱦᱟᱸ ᱨᱮᱜᱮᱢ ᱛᱟᱦᱮᱱ ᱠᱟᱱ, ᱢᱮᱱ ᱵᱟᱭ ᱜᱮ ᱫᱚᱦᱚ ᱠᱟᱜ ᱢᱮ᱾ ᱠᱟᱛᱷᱟ ᱫᱚᱢ ᱵᱟᱭ ᱠᱟᱜ, ᱢᱮᱱᱠᱷᱟᱱ ᱪᱮᱫ ᱮᱢ ᱵᱟᱭ ᱟᱠᱟᱫ? ᱡᱮᱢᱚᱱ ᱟᱞᱚᱢ ᱨᱚᱲ ᱵᱟᱹᱲᱤᱡᱼᱟ, ᱡᱮᱢᱚᱱ ᱟᱞᱚᱢ ᱪᱤᱠᱟᱹᱭ ᱵᱟᱹᱲᱤᱡᱼᱟ᱾ ᱱᱚᱜᱼᱚ ᱱᱟ ᱟᱭᱢᱟ ᱵᱤᱥᱚᱭ ᱢᱮᱱᱟᱜᱼᱟ, ᱱᱚᱣᱟ ᱠᱚᱵᱚᱱ ᱜᱟᱞᱢᱟᱨᱟᱣ ᱞᱮᱠᱷᱟᱱ ᱵᱟᱝ ᱪᱟᱵᱟᱜᱚᱜᱼᱟ ᱥᱮ ᱵᱟᱝ ᱪᱟᱵᱟᱜᱼᱟ᱾ ᱱᱚᱣᱟ ᱢᱤᱫ ᱢᱤᱫ ᱵᱤᱥᱚᱭ ᱯᱚᱭᱮᱱᱴ ᱵᱚᱱ ᱵᱟᱭ ᱠᱟᱜ ᱢᱟ, ᱡᱮᱢᱚᱱ ᱡᱟᱦᱟᱸ ᱡᱟᱭᱜᱟ ᱨᱮᱜᱮ ᱚᱱᱟ ᱠᱟᱛᱷᱟ ᱫᱚᱢ, ᱵᱚᱞᱮ ᱚᱱᱟ ᱣᱟᱪᱚᱱ ᱫᱚᱢ ᱟᱢ ᱠᱞᱮᱢ ᱫᱟᱲᱮᱭᱟᱜ, ᱚᱱᱟ ᱠᱟᱛᱷᱟ ᱫᱚ ᱟᱢᱮᱢ ᱮᱢ ᱫᱟᱲᱮᱭᱟᱜ ᱢᱟ ᱚᱱᱟ ᱡᱟᱭᱜᱟ ᱨᱮ, ᱵᱚᱞᱮ ᱡᱮᱦᱮᱛᱩᱢ ᱫᱟᱨᱟᱢ ᱫᱟᱲᱮᱭᱟᱜ ᱢᱟ ᱡᱮᱢᱚᱱ ᱚᱱᱟ ᱵᱟᱹᱲᱤᱡᱟᱜ ᱫᱚ᱾ ᱴᱷᱤᱠ ᱜᱮᱭᱟ, ᱟᱫᱚ ᱱᱤᱭᱟᱹ ᱠᱟᱛᱷᱟ ᱛᱮᱜᱮ ᱤᱥᱚᱨ ᱵᱟᱵᱟ ᱡᱚᱛᱚ ᱦᱚᱲᱮ ᱜᱚᱨᱚ ᱟᱨᱮ ᱵᱷᱚᱨ ᱵᱚᱱ ᱢᱟ ᱡᱚᱛᱚ ᱠᱚ᱾ ᱡᱚᱭ ᱢᱟᱥᱤ᱾